ᱟᱞᱮ ᱟᱹᱛᱩ ᱨᱮᱫᱚ ᱚᱠᱚᱭ ᱰᱤᱡᱮ ᱛᱮ ᱮᱱᱮᱡ ᱟᱭ, 5000 ᱴᱟᱠᱟ ᱰᱤᱯᱚᱡᱤᱴᱟ, ᱟᱡ ᱵᱟᱵᱟ ᱞᱮ ᱰᱟᱸᱰᱚᱢ ᱢᱮᱭᱟᱞᱮ᱾ ᱟᱞᱮ ᱟᱹᱛᱩ ᱨᱮᱭᱟᱜ ᱠᱟᱛᱷᱟᱧ ᱢᱮᱱᱟ᱾ ᱰᱤᱡᱮ ᱛᱮ ᱡᱟᱦᱟᱸᱭ ᱥᱮ ᱮᱱᱮᱡᱟᱭ, ᱟᱡᱤᱡ ᱦᱚᱯᱚᱱ ᱮᱱᱮᱡ ᱦᱚᱪᱚ ᱠᱚᱣᱟ, ᱮ ᱵᱷᱟᱹᱭ, 5000 ᱴᱟᱠᱟ ᱮᱢᱟᱞᱮᱢ ᱢᱤᱫ ᱫᱤᱱ ᱨᱮ᱾ ᱵᱟᱨᱥᱤᱧ ᱮᱢ ᱮᱱᱮᱡ ᱠᱚ ᱠᱷᱟᱱ 10,000, ᱯᱮ ᱫᱤᱱ ᱠᱷᱟᱱ 15,000, ᱟᱢ ᱰᱤᱡᱮ ᱢᱮ᱾ ᱱᱚᱝᱠᱟ ᱞᱮ ᱨᱩᱞ ᱟᱠᱟᱫᱼᱟ᱾ ᱟᱞᱮ ᱟᱹᱛᱩ ᱨᱮᱭᱟᱜ ᱠᱟᱛᱷᱟᱧ ᱞᱟᱹᱭᱮᱜᱼᱟ᱾ ᱟᱞᱮ ᱟᱹᱛᱩ ᱫᱚ ᱵᱮᱱ, ᱰᱤᱡᱮ ᱛᱮ ᱚᱠᱚᱭ ᱦᱚᱸ ᱵᱟᱢ ᱮᱱᱮᱡ ᱫᱟᱲᱮᱭᱟᱜᱼᱟ ᱛᱤᱥ ᱦᱚᱸ᱾ ᱴᱟᱢᱟᱠ ᱟᱠᱟ ᱟᱠᱟᱱᱟ ᱜᱚᱥᱟᱬᱮ ᱨᱮ, ᱛᱩᱢᱫᱟᱜ ᱦᱚᱸ ᱟᱠᱟ ᱟᱠᱟᱱᱟ, ᱠᱷᱚᱲᱠᱟ ᱟᱠᱟ ᱟᱠᱟᱱᱟ, ᱯᱩᱨᱟᱹ ᱵᱟᱨ ᱡᱳᱲ ᱛᱩᱢᱫᱟᱜ ᱢᱮᱱᱟᱜᱼᱟ, ᱵᱟᱨ ᱡᱳᱲ ᱴᱟᱢᱟᱠ ᱢᱮᱱᱟᱜᱼᱟ, ᱠᱷᱚᱲᱠᱟ ᱵᱟᱨᱭᱟ ᱢᱮᱱᱟᱜᱼᱟ᱾ ᱦᱮᱸ, ᱚᱱᱟ ᱠᱚ, ᱚᱱᱟ ᱪᱮᱫᱚᱜ ᱯᱮ, ᱚᱱᱟ ᱨᱩᱭ ᱯᱮ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱟᱨᱦᱚᱸ ᱜᱟᱞᱢᱟᱨᱟᱣ ᱵᱚᱱ ᱟᱬᱛᱤᱭᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱠᱩᱠᱞᱤ ᱫᱚ ᱱᱤᱭᱟᱹ ᱜᱮ, ᱡᱚᱜᱚᱫᱤᱥ ᱢᱩᱨᱢᱩᱣᱟᱜ ᱡᱟᱦᱟᱸ ᱟᱭᱟᱜ ᱫᱷᱚᱱᱛᱤᱛᱨᱤ ᱢᱟᱹᱡᱷᱤ ᱵᱟᱵᱟ, ᱚᱸᱰᱮ ᱠᱷᱚᱱ ᱜᱮ ᱟᱭᱟᱜ ᱡᱤᱭᱚᱱ ᱨᱮᱱᱟᱜ ᱱᱟᱜᱟᱢᱮ ᱚᱞ ᱠᱮᱜᱼᱟ ᱥᱮ ᱫᱤᱥᱚᱢ ᱨᱮᱱ ᱦᱚᱲ ᱠᱚ ᱪᱤᱱᱦᱟᱹᱣ ᱠᱮᱫᱮᱭᱟ᱾ ᱟᱨ ᱡᱟᱦᱟᱸ ᱡᱚᱜᱚᱫᱤᱥ ᱢᱩᱨᱢᱩ ᱢᱟᱹᱡᱷᱤ ᱵᱟᱵᱟ ᱫᱷᱚᱱᱛᱤᱛᱨᱤ ᱨᱮᱱ, ᱩᱱᱤ ᱨᱮᱱ ᱟᱯᱟᱛ ᱜᱮ ᱢᱤᱫ ᱚᱠᱛᱚ ᱥᱚᱨᱯᱚᱧᱪ ᱮ ᱛᱟᱦᱮᱸ ᱠᱟᱱᱟ᱾ ᱛᱟᱦᱞᱮ ᱱᱤᱭᱟᱹ ᱵᱮᱲᱟ ᱨᱮ, ᱱᱤᱭᱟᱹ ᱚᱠᱛᱚ ᱨᱮ ᱢᱟᱹᱡᱷᱤ ᱫᱟᱲᱮ ᱥᱟᱱᱟᱢ ᱫᱟᱲᱮ ᱠᱷᱚᱱ ᱠᱮᱴᱮᱡᱟ, ᱥᱚᱠᱛᱚᱣᱟ᱾ ᱛᱚ ᱠᱩᱠᱞᱤ ᱨᱟᱠᱟᱵᱟ ᱱᱤᱭᱟᱹ, ᱥᱤᱧᱚᱛ ᱫᱤᱥᱚᱢ ᱨᱮᱱᱟᱜ ᱟᱹᱱ ᱟᱹᱨᱤ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱨᱟᱡᱽ ᱢᱟᱹᱡᱷᱤ, ᱨᱟᱡᱽᱯᱟᱴ, ᱨᱟᱡᱽ ᱟᱹᱨᱤ ᱨᱮᱱ ᱡᱟᱦᱟᱸᱭ ᱟᱹᱜᱩᱣᱟᱱ ᱢᱮᱱᱟᱜ ᱠᱚᱣᱟ, ᱱᱩᱠᱩ ᱜᱮᱠᱚ ᱪᱟᱞᱟᱣ ᱮᱫᱟ᱾ ᱛᱟᱦᱞᱮ ᱚᱠᱛᱚ ᱡᱟᱹᱱᱤᱡ ᱚᱱᱠᱟ ᱞᱮᱠᱟ ᱚᱠᱛᱚ ᱥᱮᱴᱮᱨ ᱞᱮᱱᱠᱷᱟᱱ ᱡᱟᱦᱟᱸ ᱞᱮᱠᱟᱱ ᱦᱚᱭ ᱦᱤᱸᱥᱤᱫ, ᱵᱟᱹᱲᱤᱡ ᱦᱚᱭ ᱦᱤᱸᱥᱤᱫ ᱦᱩᱭᱮᱱ, ᱢᱚᱡᱽ ᱦᱚᱭ ᱦᱤᱸᱥᱤᱫ ᱦᱩᱭᱮᱱ, ᱢᱟᱹᱱᱢᱤ ᱠᱚ ᱫᱩᱜ ᱞᱟᱹᱜᱤᱫ ᱞᱟᱦᱟ ᱦᱤᱡᱩᱜ ᱠᱟᱱᱟ ᱡᱚᱜᱽᱫᱤᱥ ᱢᱩᱨᱢᱩ᱾ ᱛᱟᱦᱞᱮ ᱛᱟᱭᱚᱢ ᱫᱟᱨᱟᱢ ᱱᱚᱝᱠᱟ ᱞᱮᱠᱟᱱᱟᱜ ᱦᱚᱭ ᱦᱤᱸᱥᱤᱫ ᱦᱮᱡ ᱞᱮᱱᱠᱷᱟᱱ, ᱱᱚᱝᱠᱟ ᱞᱮᱠᱟ ᱢᱩᱦᱤᱢ ᱵᱮᱲᱟᱢ ᱥᱮᱴᱮᱨ ᱞᱮᱱᱠᱷᱟᱱ, ᱡᱟᱦᱟᱸᱭ ᱨᱮᱱ ᱜᱤᱫᱽᱨᱟᱹ ᱡᱚᱜᱚᱫᱤᱥ ᱢᱩᱨᱢᱩ, ᱡᱟᱦᱟᱸᱭᱟᱜ ᱟᱯᱟᱛᱟᱜ ᱧᱩᱛᱩᱢ, ᱡᱚᱜᱚᱫᱤᱥ ᱢᱩᱨᱢᱩ ᱨᱮ ᱟᱯᱟᱛᱟᱜ ᱧᱩᱛᱩᱢ ᱡᱟᱦᱟᱸᱭ ᱥᱚᱨᱯᱚᱧᱪ ᱮ ᱛᱟᱦᱮᱸ ᱠᱟᱱᱟ, ᱩᱱᱤ ᱨᱮᱱ ᱜᱤᱫᱽᱨᱟᱹ ᱡᱚᱜᱚᱫᱤᱥ ᱢᱩᱨᱢᱩ, ᱩᱱᱤ ᱠᱤ ᱡᱟᱦᱟᱸ ᱛᱤᱥ ᱯᱚᱞᱤᱴᱤᱠᱥ ᱨᱮ ᱦᱤᱡᱩᱜᱼᱟ? ᱯᱚᱞᱤᱴᱤᱠᱥ ᱨᱮ ᱦᱮᱡ ᱠᱟᱛᱮᱫ ᱡᱩᱫᱤ ᱚᱱᱠᱟ ᱞᱮᱠᱟᱱᱟᱜ ᱥᱠᱳᱯ ᱧᱟᱢᱟ, ᱛᱟᱦᱞᱮ ᱩᱱᱤ ᱚᱱᱠᱟ ᱞᱮᱠᱟ ᱯᱟᱹᱭᱲᱤ ᱞᱟᱦᱟᱭᱟ ᱠᱤ? ᱥᱮ ᱢᱟᱹᱡᱷᱤ ᱵᱟᱵᱟ ᱦᱟᱜ ᱦᱩᱫᱟᱹ ᱦᱟᱛᱮᱫ ᱜᱮ ᱛᱟᱦᱮᱱᱟ ᱟᱨ ᱢᱟᱹᱱᱢᱤ ᱠᱚᱣᱟᱜ ᱮ ᱥᱮᱵᱟᱭᱟ? ᱧᱮᱞ ᱵᱤᱱ, ᱡᱷᱚᱛᱚ ᱞᱮᱠᱟᱱᱟᱜ ᱠᱟᱹᱢᱤ ᱟᱹᱵᱤᱱ ᱡᱟᱦᱟᱸᱭ ᱜᱮ ᱱᱚᱣᱟ ᱵᱷᱤᱰᱤᱭᱳ ᱡᱟᱦᱟᱸᱭ ᱜᱮ ᱧᱮᱞᱮᱫ ᱨᱮ, ᱡᱮᱛᱮ ᱡᱚᱛᱚ ᱦᱚᱲ ᱢᱮᱱᱟᱜ ᱠᱚᱣᱟ, ᱤᱧ ᱢᱮᱛᱟ ᱠᱚᱣᱟ, ᱥᱤᱨᱤᱯ ᱟᱯᱮ ᱟᱹᱛᱩ ᱫᱤᱥᱚᱢ ᱨᱮ ᱢᱤᱫ ᱥᱮᱨᱢᱟ ᱞᱟᱹᱜᱤᱫ ᱡᱚᱜᱚ ᱵᱤᱰᱟᱹᱜ ᱯᱮ, ᱢᱤᱫ ᱥᱮᱨᱢᱟ ᱞᱟᱹᱜᱤᱫ ᱢᱟᱹᱡᱷᱤ ᱵᱤᱰᱟᱹᱜ ᱯᱮ᱾ ᱢᱮᱛᱟ ᱠᱚᱢ ᱥᱤᱨᱤᱯ ᱢᱤᱫ ᱥᱮᱨᱢᱟᱧ ᱢᱟᱹᱡᱷᱤᱭᱟ, ᱢᱤᱫ ᱥᱮᱨᱢᱟ ᱵᱟᱠᱷᱨᱟ ᱯᱟᱨᱟᱱᱤᱠ ᱵᱤᱰᱟᱹᱜ ᱯᱮ, ᱢᱤᱫ ᱥᱮᱨᱢᱟ ᱵᱟᱠᱷᱨᱟ ᱵᱟᱠᱷᱟᱡ ᱫᱚ ᱱᱟᱭᱠᱮ ᱵᱤᱰᱟᱹᱜ ᱯᱮ᱾ ᱛᱟ ᱢᱟᱱᱮ ᱱᱚᱣᱟ ᱨᱮ ᱛᱤᱱᱟᱹᱝ ᱥᱤᱵᱤᱞ ᱥᱚᱲᱚᱢ, ᱥᱚᱢᱟᱡᱽ ᱠᱟᱛᱷᱟ, ᱮᱢᱟᱱ ᱛᱮᱢᱟᱱ ᱪᱮᱫ ᱞᱮᱠᱟᱱ ᱦᱚᱭ ᱦᱤᱸᱥᱤᱫ ᱢᱮᱱᱟᱜᱼᱟ, ᱟᱹᱰᱤ ᱢᱟᱨᱟᱝ ᱠᱟᱛᱷᱟ ᱠᱟᱱᱟ᱾ ᱱᱤᱛᱚᱜᱟᱜ ᱟᱫᱷᱩᱱᱤᱠ ᱡᱩᱜᱽ ᱨᱮ ᱚᱠᱚᱭ ᱦᱚᱸ ᱵᱟᱝ ᱠᱚ ᱨᱮᱵᱮᱱ ᱠᱟᱱᱟ᱾ ᱧᱮᱞ ᱵᱤᱱ, ᱢᱟᱹᱡᱷᱤ, ᱡᱚᱜᱚ, ᱜᱚᱰᱮᱛ, ᱪᱤᱞᱤ ᱦᱚᱸ ᱵᱟᱠᱚ ᱨᱮᱵᱮᱱ ᱠᱟᱱᱟ᱾ ᱛᱚ ᱚᱱᱟᱜᱤᱧ ᱢᱮᱛᱟ ᱯᱮ ᱠᱟᱱᱟ, ᱡᱚᱛᱚ ᱜᱮ ᱱᱤᱛᱚᱜ ᱠᱚ ᱥᱤᱠᱷᱤᱛ ᱠᱚᱲᱟ ᱜᱤᱫᱽᱨᱟᱹ, ᱟᱞᱮ ᱢᱟ ᱡᱮᱛᱠᱤ ᱢᱮᱱᱟᱜ ᱞᱮᱭᱟ, ᱡᱮᱛᱠᱤ ᱱᱤᱛᱚᱜ ᱡᱮᱱᱟᱨᱮᱥᱚᱱ ᱫᱚ ᱩᱱᱟᱹᱜ ᱥᱤᱠᱷᱤᱛ ᱢᱟᱹᱡᱷᱤ ᱫᱚᱞᱮ ᱵᱟᱝ ᱠᱟᱱᱟ, ᱠᱟᱹᱴᱤᱡ ᱞᱮ ᱠᱚᱢᱡᱩᱨᱤ ᱢᱟᱹᱡᱷᱤ ᱠᱟᱱᱟ᱾ ᱟᱯᱮ ᱞᱮᱠᱟᱱ ᱚᱞ ᱯᱟᱲᱦᱟᱣ ᱠᱚᱲᱟ ᱜᱤᱫᱽᱨᱟᱹ, ᱮᱱᱟᱝ ᱨᱤᱧ ᱢᱮᱱ ᱠᱮᱫ, ᱢᱤᱫᱴᱤᱡ ᱜᱟᱱ, ᱢᱤᱫᱴᱟᱝ ᱮᱰᱵᱷᱳᱠᱮᱴ ᱠᱟᱛᱮ ᱢᱤᱫᱴᱤᱡ ᱢᱟᱹᱡᱷᱤ ᱢᱟᱥᱮ, ᱢᱤᱫᱴᱮᱡ ᱰᱚᱠᱴᱚᱨ ᱠᱟᱛᱮ ᱴᱚᱞᱟ ᱨᱮ ᱱᱟᱭᱠᱮ ᱠᱚᱜ ᱢᱟᱭ, ᱰᱚᱠᱴᱚᱨ, ᱢᱤᱫᱴᱤᱡ ᱜᱟᱱ ᱠᱚᱲᱟ ᱡᱮᱢᱛᱤ ᱜᱨᱟᱡᱩᱭᱮᱥᱚᱱ ᱠᱚᱲᱟ ᱡᱚᱜᱚ ᱠᱚᱜ ᱢᱟ, ᱛᱤᱱᱟᱹᱝ ᱱᱟᱯᱟᱭ ᱵᱩᱡᱷᱟᱹᱜᱼᱟ ᱟᱨ ᱛᱤᱱᱟᱹᱝ ᱤᱭᱟᱹᱜᱼᱟ᱾ ᱠᱤᱱᱛᱩ ᱟᱞᱚ ᱯᱮ ᱟᱹᱲᱤᱥᱚᱜᱼᱟ, ᱟᱹᱰᱤ ᱱᱟᱯᱟᱭ ᱠᱟᱹᱢᱤ ᱠᱟᱱᱟ, ᱢᱟᱹᱡᱷᱤ ᱠᱚᱫᱚ ᱟᱹᱰᱤ ᱱᱟᱯᱟᱭ ᱠᱟᱹᱢᱤ ᱠᱟᱱᱟ᱾ ᱱᱚᱣᱟ ᱠᱷᱚᱱ ᱟᱨ ᱱᱟᱯᱟᱭ ᱠᱟᱹᱢᱤ ᱫᱚ ᱪᱮᱫ ᱦᱚᱸ ᱵᱟᱹᱱᱩᱜᱼᱟ᱾ ᱤᱧ ᱢᱟᱧ ᱢᱮᱱᱮᱜᱼᱟ, ᱡᱟᱦᱟᱸᱭ ᱜᱮ ᱟᱹᱛᱩ ᱫᱤᱥᱚᱢ ᱨᱮ ᱡᱚᱜᱚ ᱠᱚᱭ, ᱡᱟᱦᱟᱸᱭ ᱜᱮ ᱟᱹᱛᱩ ᱫᱤᱥᱚᱢ ᱨᱮ ᱢᱟᱹᱡᱷᱤ ᱠᱚᱭ, ᱡᱟᱦᱟᱸᱭ ᱜᱮ ᱟᱹᱛᱩ ᱫᱤᱥᱚᱢ ᱨᱮ ᱱᱟᱭᱠᱮ ᱠᱚᱭ, ᱴᱟᱴᱠᱟ ᱵᱷᱤᱲᱠᱤ ᱚᱲᱟᱜ ᱫᱩᱣᱟᱹᱨ ᱨᱮ ᱩᱱᱠᱩ ᱫᱚ ᱨᱩᱣᱟᱹ ᱦᱟᱹᱥᱩ ᱦᱚᱸ ᱵᱟᱭ ᱧᱟᱢ ᱠᱚᱣᱟ᱾ ᱩᱱᱠᱩ ᱫᱚ ᱤᱧ ᱢᱮᱱᱟ, ᱚᱠᱚᱭ ᱢᱟᱹᱡᱷᱤ ᱢᱚᱬᱮ ᱦᱚᱲ, ᱱᱩᱠᱩ ᱫᱚ ᱟᱵᱚ ᱢᱟᱹᱡᱷᱤ ᱢᱚᱬᱮ ᱦᱚᱲ ᱨᱤᱱ ᱫᱚᱠᱚ ᱵᱟᱝ ᱠᱟᱱᱟ᱾ ᱡᱟᱦᱮᱨ ᱟᱭᱳ, ᱢᱟᱨᱟᱝ ᱵᱩᱨᱩ ᱨᱤᱱ ᱢᱟᱹᱡᱷᱤ ᱱᱟᱭᱠᱮ ᱠᱟᱱᱟ ᱠᱚ, ᱢᱟᱨᱟᱝ ᱵᱩᱨᱩ ᱨᱤᱱ ᱜᱚᱰᱮᱛ ᱠᱟᱱᱟ ᱠᱚ᱾ ᱱᱩᱠᱩ ᱫᱚ ᱢᱟᱨᱟᱝ ᱵᱩᱨᱩᱭ ᱥᱮᱯᱮᱧ ᱠᱟᱠᱚᱣᱟ ᱫᱤᱱ ᱜᱮ᱾ ᱱᱩᱠᱩ ᱫᱚ ᱛᱤᱥ ᱦᱚᱸ ᱫᱩᱠ ᱵᱤᱯᱚᱫ ᱫᱚ ᱵᱟᱭ ᱧᱟᱢ ᱠᱚᱣᱟ᱾ ᱱᱚᱣᱟ ᱫᱚ ᱟᱹᱞᱤᱧ ᱢᱮᱫ ᱛᱮᱞᱤᱧ ᱧᱮᱞ ᱟᱠᱟᱫᱼᱟ, ᱟᱹᱞᱤᱧ ᱢᱮᱫ ᱛᱮᱞᱤᱧ ᱟᱸᱡᱚᱢ ᱟᱠᱟᱫᱼᱟ᱾ ᱤᱧ ᱞᱮᱠᱟᱱ ᱦᱚᱲ, ᱤᱧᱤᱡ ᱜᱤᱫᱽᱨᱟᱹᱧ ᱢᱮᱛᱟᱭ ᱠᱟᱱ ᱜᱮᱭᱟ, "ᱵᱟᱹᱵᱩ, ᱡᱟᱦᱟᱸ ᱛᱤᱥ ᱤᱧᱤᱧ ᱵᱚᱸᱜᱟ ᱛᱟᱞᱟ ᱞᱮᱱᱠᱷᱟᱱ ᱡᱟᱦᱟᱱᱟᱜ ᱵᱷᱟᱜᱽ ᱜᱮ ᱟᱹᱛᱩ ᱨᱮᱠᱚ ᱮᱢᱟᱢᱟ, ᱡᱚᱜᱚ ᱨᱮᱦᱚᱸ, ᱜᱚᱰᱮᱛ ᱨᱮᱦᱚᱸ, ᱱᱟᱭᱠᱮ ᱨᱮᱦᱚᱸ, ᱯᱟᱨᱟᱱᱤᱠ ᱨᱮᱦᱚᱸ ᱨᱮᱵᱮᱱ ᱢᱮ᱾" ᱤᱧ ᱫᱚ ᱚᱱᱠᱟᱧ ᱢᱮᱱ ᱟᱠᱟᱣᱫᱮᱭᱟ᱾ ᱛᱚ ᱱᱚᱜᱼᱚ ᱱᱚᱣᱟ ᱠᱟᱛᱷᱟ ᱠᱚᱜᱮ ᱡᱚᱛᱚ ᱜᱤᱫᱽᱨᱟᱹᱧ ᱢᱮᱛᱟ ᱠᱚᱣᱟ, ᱟᱹᱛᱩ ᱫᱤᱥᱚᱢ ᱨᱮᱭᱟᱜ ᱠᱟᱹᱢᱤ ᱛᱟᱵᱚᱱ ᱱᱚᱣᱟ ᱵᱷᱟᱹᱨᱭᱟᱹ ᱫᱚ ᱟᱞᱚᱯᱮ ᱵᱟᱹᱜᱤᱭᱟ᱾ ᱪᱮᱫ ᱦᱚᱸ ᱵᱟᱭ ᱯᱨᱚᱵᱞᱮᱢᱚᱜᱼᱟ᱾ ᱟᱨ ᱵᱟᱯᱮ ᱠᱟᱹᱢᱤ ᱵᱟᱯᱮ ᱵᱟᱲᱟᱭᱟ ᱛᱚ, ᱳᱠᱮ, ᱵᱟᱯᱮ ᱵᱟᱲᱟᱭᱟ, ᱵᱟᱹᱭ ᱵᱟᱹᱭ ᱛᱮᱢ ᱪᱮᱫᱟ᱾ ᱚᱠᱚᱭ ᱦᱚᱸ ᱠᱟᱹᱢᱤ ᱫᱚ ᱵᱟᱭ ᱪᱮᱫ ᱠᱟᱜ᱾ ᱟᱢ ᱡᱮᱛᱠᱤ ᱢᱟᱹᱡᱷᱤ ᱢᱚᱬᱮ ᱟᱢ ᱫᱚᱢ ᱨᱮᱵᱮᱱ ᱢᱮ, ᱠᱟᱹᱢᱤ ᱨᱮ ᱢᱮᱥᱟᱜ ᱢᱮ, ᱟᱢ ᱛᱮᱜᱮᱢ ᱪᱮᱫᱟ᱾ ᱚᱴᱳᱢᱮᱴᱤᱠᱞᱤ ᱢᱟᱨᱟᱝ ᱵᱩᱨᱩ, ᱡᱟᱦᱮᱨ ᱟᱭᱳ ᱟᱹᱵᱤᱱᱟᱜ ᱵᱚᱦᱚᱜ ᱨᱮ ᱵᱩᱫᱷᱤ ᱠᱚ ᱜᱮᱭᱟᱱ ᱠᱚ ᱮᱢᱟ ᱵᱤᱱᱟ᱾ ᱱᱤᱛᱚᱜ ᱡᱮᱱᱟᱨᱮᱥᱚᱱ ᱠᱚᱲᱟ ᱚᱱᱟᱧ ᱢᱮᱛᱟ ᱠᱚᱣᱟ, ᱟᱨ ᱠᱚ ᱨᱮᱵᱮᱱ ᱢᱟᱜᱮ᱾ ᱚᱱᱟ ᱮᱠᱫᱚᱢ ᱴᱷᱤᱠ ᱠᱟᱛᱷᱟ᱾ ᱛᱚ ᱠᱩᱠᱞᱤ ᱱᱚᱣᱟ ᱦᱚᱸ ᱨᱟᱠᱟᱵᱟ, ᱡᱟᱦᱟᱸ ᱫᱚ ᱟᱢᱮᱢ ᱢᱮᱱ ᱦᱚᱪᱚ ᱠᱮᱫᱟ, ᱢᱮᱱᱠᱷᱟᱱ ᱡᱚᱜᱽᱫᱤᱥ ᱢᱩᱨᱢᱩ ᱟᱡ ᱟᱯᱟᱛ ᱢᱮᱱ ᱫᱚ ᱟᱡ ᱵᱟᱵᱟ ᱢᱤᱫ ᱚᱠᱛᱚ ᱥᱚᱨᱯᱚᱧᱡᱽ ᱮ ᱛᱟᱦᱮᱸ ᱠᱟᱱᱟ᱾ ᱟᱨ ᱩᱱᱤ ᱥᱚᱨᱯᱚᱧᱪ ᱨᱮᱱ ᱜᱮ ᱜᱤᱫᱽᱨᱟᱹ ᱦᱩᱭᱩᱜ ᱠᱟᱱᱟ ᱡᱚᱜᱽᱫᱤᱥ ᱢᱩᱨᱢᱩ᱾ ᱛᱟᱦᱚᱞᱮ ᱩᱱᱤ ᱥᱚᱨᱯᱚᱧᱪ ᱨᱮᱱ ᱜᱮ ᱜᱤᱫᱽᱨᱟᱹ ᱡᱚᱜᱽᱫᱤᱥ ᱢᱩᱨᱢᱩ, ᱛᱟᱦᱚᱞᱮ ᱡᱚᱜᱽᱫᱤᱥ ᱢᱩᱨᱢᱩ ᱩᱱᱤ ᱢᱟᱹᱡᱷᱤ ᱠᱟᱱᱟᱭ, ᱥᱮ ᱢᱟᱹᱡᱷᱤ ᱨᱮ ᱟᱨᱦᱚᱸ ᱥᱟᱯᱟᱵ ᱛᱤᱠᱚ ᱟᱛᱳ ᱨᱮ ᱢᱮᱱᱟᱜ ᱠᱚᱣᱟ᱾ ᱡᱟᱦᱟᱸ ᱛᱤᱥ ᱚᱱᱠᱟ ᱞᱮᱠᱟ ᱚᱠᱛᱚ ᱦᱮᱡ ᱞᱮᱱᱠᱷᱟᱱ ᱱᱩᱭ ᱢᱟᱹᱡᱷᱤ ᱵᱟᱵᱟ ᱠᱤ ᱚᱱᱠᱟ ᱞᱮᱠᱟ ᱨᱟᱡᱽᱟᱹᱨᱤ ᱨᱮᱱᱟᱜ ᱡᱷᱟᱱᱰᱟᱭ ᱥᱟᱵᱟ ᱥᱮ ᱨᱟᱡᱽᱟᱹᱨᱤ ᱨᱮ ᱥᱮᱱᱚᱜᱼᱟ? ᱱᱩᱭ ᱡᱚᱜᱽᱫᱤᱥ ᱢᱩᱨᱢᱩᱣᱟᱜ ᱢᱮᱱ ᱪᱮᱫ? ᱵᱟᱝᱟ, ᱵᱟᱝᱟ, ᱟᱵᱚ ᱫᱚ ᱚᱱᱟ ᱫᱚ ᱨᱟᱡᱽᱟᱹᱨᱤ ᱠᱟᱛᱷᱟ ᱫᱚ ᱟᱵᱚᱣᱟᱜ ᱡᱤᱱᱤᱥ ᱫᱚ ᱵᱟᱝ ᱠᱟᱱᱟ᱾ ᱧᱮᱞ ᱵᱤᱱ ᱵᱟᱹᱵᱩ, ᱢᱤᱫᱴᱟᱝ ᱡᱤᱱᱤᱥ ᱦᱚᱸ ᱱᱚᱝᱠᱟᱱ ᱡᱤᱱᱤᱥ ᱠᱟᱱᱟ, ᱨᱟᱡᱽᱟᱹᱨᱤ ᱠᱟᱛᱷᱟ ᱫᱚ ᱟᱹᱵᱤᱱ 5000 ᱴᱟᱠᱟ ᱩᱫᱷᱟᱹᱨᱤᱧ ᱮᱢᱟ ᱵᱤᱱᱟ, ᱟᱹᱵᱤᱱ ᱞᱩᱜᱽᱲᱤᱧ ᱠᱤᱨᱤᱧ ᱟᱹᱵᱤᱱᱟ, ᱟᱹᱵᱤᱱ ᱢᱮᱨᱚᱢ ᱰᱟᱹᱝᱨᱤ ᱡᱷᱚᱛᱚᱣᱟᱜ ᱤᱧ ᱮᱢᱟ ᱵᱤᱱᱟ, ᱢᱮᱱᱠᱷᱟᱱ ᱵᱷᱳᱴ ᱫᱚ ᱵᱟᱹᱧ ᱮᱢ ᱫᱟᱲᱮᱭᱟᱵᱤᱱᱟ᱾ ᱵᱷᱳᱴ ᱨᱮᱫᱚ ᱢᱤᱫᱴᱟᱝ ᱵᱮᱠᱛᱤᱜᱚᱛᱚ ᱠᱟᱛᱷᱟ ᱢᱮᱱᱟᱜᱼᱟ ᱟᱹᱰᱤ ᱜᱟᱱ, ᱢᱤᱫᱴᱟᱝ ᱵᱷᱳᱴ ᱫᱚ ᱵᱟᱹᱧ ᱮᱢ ᱫᱟᱲᱮᱭᱟᱜᱼᱟ᱾ ᱟᱹᱵᱤᱱᱤᱧ ᱮᱢ ᱫᱟᱲᱮᱭᱟᱵᱤᱱᱟ ᱵᱟᱹᱵᱩ ᱦᱤᱥᱟᱹᱵ ᱛᱮ, ᱟᱢ ᱥᱤᱢ, ᱢᱮᱨᱚᱢ, ᱰᱟᱹᱝᱨᱤ, ᱵᱤᱦᱟ, ᱵᱟᱯᱞᱟ ᱡᱷᱚᱛᱚᱣᱟᱜ ᱤᱧ ᱱᱮᱣᱛᱟ ᱫᱟᱲᱮᱭᱟᱢᱟ, ᱢᱮᱱᱠᱷᱟᱱ ᱵᱷᱳᱴ ᱱᱚᱝᱠᱟᱱ ᱡᱤᱱᱤᱥ ᱠᱟᱱᱟ, ᱟᱹᱰᱤ ᱜᱟᱱᱮ ᱰᱤᱯᱮᱱᱰᱟ᱾ ᱱᱚᱰᱮ ᱪᱚᱨᱤᱛᱨᱚ ᱪᱟᱞᱟᱜᱼᱟ, ᱪᱚᱨᱤᱛᱨᱚ ᱠᱚ, ᱮᱢᱟᱱ ᱠᱚ, ᱦᱟᱱᱟ ᱱᱟᱣᱟ ᱠᱚ, ᱫᱷᱚᱱ ᱫᱟᱲᱮ, ᱢᱚᱱ ᱫᱟᱲᱮ, ᱴᱟᱠᱟ ᱫᱟᱲᱮ, ᱚᱱᱟ ᱵᱷᱤᱛᱨᱤ ᱫᱚ ᱚᱱᱟ ᱥᱚᱢᱯᱚᱨᱠᱚ ᱫᱚ ᱪᱮᱫ ᱦᱚᱸ ᱵᱟᱝ ᱠᱟᱱᱟ, ᱵᱟᱝ ᱞᱟᱹᱭᱩᱜᱚᱜᱼᱟ᱾ ᱤᱧ ᱵᱟᱵᱟ ᱦᱚᱸ 17 ᱵᱚᱨᱥᱚ ᱤᱧ ᱵᱟᱵᱟ ᱥᱚᱨᱯᱚᱧᱪ ᱮ ᱛᱟᱦᱮᱸ ᱠᱟᱱᱟ, ᱵᱟᱭ ᱵᱟᱰᱟᱭ ᱛᱟᱦᱮᱸᱫ ᱩᱱᱤ ᱥᱚᱨᱯᱚᱧᱪᱚᱜᱼᱟ, 17 ᱵᱚᱨᱥᱚ ᱵᱟᱭ ᱵᱟᱰᱟᱭ ᱛᱟᱦᱮᱸᱫ᱾ ᱦᱮᱸ, ᱟᱹᱵᱤᱱ ᱧᱮᱞ ᱵᱤᱱ, ᱵᱟᱵᱟ 17 ᱵᱚᱨᱥᱚ ᱥᱚᱨᱯᱚᱧᱪ ᱮ ᱛᱟᱦᱮᱸ ᱠᱟᱱᱟ, ᱟᱹᱞᱤᱧᱤᱡ ᱫᱟᱹᱭ 5 ᱵᱚᱨᱥᱚ ᱡᱤᱞᱟ ᱯᱚᱨᱤᱥᱚᱫ ᱮ ᱛᱟᱦᱮᱸ ᱠᱟᱱᱟ, ᱟᱹᱞᱤᱧᱤᱡ ᱮᱨᱟ, ᱤᱧ ᱮᱨᱟ ᱵᱟᱝᱟ, ᱡᱩᱞᱤ ᱢᱩᱨᱢᱩ, ᱩᱱᱤ ᱦᱚᱸ 5 ᱵᱚᱨᱥᱚ ᱣᱟᱨᱰ ᱢᱮᱢᱵᱟᱨ ᱮ ᱛᱟᱦᱮᱸ ᱠᱟᱱᱟ᱾ ᱠᱤᱱᱛᱩ ᱟᱹᱞᱤᱧ ᱫᱚ ᱣᱟᱨᱰ ᱢᱮᱢᱵᱟᱨ ᱦᱚᱸ ᱵᱟᱹᱞᱤᱧ ᱫᱟᱲᱮ ᱟᱠᱟᱱᱟ ᱢᱤᱫ ᱫᱷᱟᱣ ᱦᱚᱸ, ᱵᱟᱹᱞᱤᱧ ᱛᱤᱸᱜᱩ ᱟᱠᱟᱱᱟ ᱢᱤᱫ ᱫᱷᱟᱣ ᱦᱚᱸ, ᱠᱤᱱᱛᱩ ᱥᱤᱨᱤᱯ ᱢᱟᱹᱡᱷᱤ ᱟᱠᱟᱱᱟᱞᱤᱧ᱾ ᱢᱟᱹᱡᱷᱤ ᱟᱨ ᱨᱟᱡᱽᱟᱹᱨᱤ ᱥᱟᱞᱟᱜ ᱫᱚ ᱟᱹᱰᱤ ᱰᱤᱯᱷᱟᱨᱮᱱᱴ ᱜᱮᱭᱟ᱾ ᱟᱹᱞᱤᱧ ᱫᱚ ᱚᱱᱛᱮᱱᱟᱜ ᱞᱟᱞᱥᱟ ᱦᱚᱸ ᱵᱟᱹᱱᱩᱜᱼᱟ, ᱚᱱᱟ ᱪᱤᱱᱛᱟᱹ ᱫᱷᱟᱨᱟ ᱦᱚᱸ ᱵᱟᱹᱱᱩᱜᱼᱟ᱾ ᱥᱤᱨᱤᱯ ᱢᱤᱫᱴᱟᱝ ᱵᱷᱳᱴ ᱢᱮᱱᱟᱜᱼᱟ, ᱤᱧᱟᱹᱜ ᱜᱚᱨᱚᱡᱽ ᱛᱮ ᱚᱠᱚᱭ ᱪᱚ ᱵᱷᱳᱴ ᱤᱧ ᱮᱢᱟᱭᱟ, ᱚᱱᱟ ᱥᱟᱞᱟᱜ ᱵᱟᱭ ᱥᱚᱢᱟᱱᱚᱜᱼᱟ᱾ ᱥᱚᱢᱟᱡᱽ ᱥᱮᱵᱟ, ᱥᱟᱢᱟᱡᱤᱠ ᱟᱨ ᱦᱟᱱᱟ ᱨᱟᱡᱽᱟᱹᱨᱤ ᱵᱟᱭ ᱥᱚᱢᱟᱱᱚᱜᱼᱟ᱾ ᱟᱹᱵᱤᱱ ᱵᱟᱹᱵᱤᱱ ᱥᱚᱢᱟᱱ ᱫᱟᱲᱮᱭᱟᱜᱼᱟ ᱱᱚᱣᱟ᱾ ᱮᱠᱫᱚᱢ᱾ ᱵᱟᱭ ᱥᱚᱢᱟᱱᱚᱜᱼᱟ᱾ ᱱᱩᱭ ᱡᱚᱜᱽᱫᱤᱥ ᱢᱩᱨᱢᱩ ᱜᱮ ᱩᱲᱤᱥᱥᱟ ᱨᱮᱱᱟᱜ ᱢᱟᱱᱮ ᱡᱟᱦᱟᱸ ᱢᱮᱱᱟᱜᱼᱟ ᱦᱚᱱᱚᱛ ᱠᱚ, ᱚᱱᱟ ᱠᱷᱚᱱ ᱢᱚᱭᱩᱨᱵᱷᱚᱸᱡᱽ ᱟᱞᱟᱜᱽ ᱥᱴᱮᱴ ᱨᱮᱱᱟᱜ ᱮ ᱫᱟᱹᱵᱤᱭᱮᱫ ᱛᱟᱦᱮᱸ ᱠᱟᱱᱟ ᱢᱤᱫ ᱚᱠᱛᱚ ᱨᱮ᱾ ᱚᱱᱟ ᱥᱟᱶ ᱥᱟᱶᱛᱮ ᱮᱥᱮᱠᱟ ᱞᱟᱦᱟᱱ ᱟᱨᱚ ᱟᱭᱢᱟ ᱜᱟᱛᱮ ᱜᱟᱶᱛᱟ ᱥᱮ ᱟᱹᱫᱤᱵᱟᱹᱥᱤ ᱜᱚᱱᱚᱴᱷᱚᱱ ᱢᱮᱱᱟᱜ ᱠᱚᱣᱟ᱾ ᱚᱱᱟ ᱥᱟᱶ ᱥᱟᱶᱛᱮ ᱥᱮᱪᱮᱫ ᱤᱫᱤ ᱠᱟᱛᱮ ᱨᱮᱦᱚᱸ ᱟᱭᱢᱟ ᱟᱱᱫᱳᱞᱚᱱ ᱨᱮᱦᱚᱸ ᱱᱩᱭᱟᱜ ᱪᱤᱛᱟᱹᱨ ᱧᱮᱞ ᱧᱟᱢᱚᱜᱼᱟ, ᱱᱩᱭ ᱡᱚᱜᱽᱫᱤᱥ ᱢᱩᱨᱢᱩᱣᱟᱜ᱾ ᱛᱟᱦᱚᱞᱮ ᱠᱩᱠᱞᱤ ᱨᱟᱠᱟᱵ ᱠᱟᱱᱟ ᱱᱤᱭᱟᱹ, ᱱᱚᱣᱟ ᱵᱮᱲᱟ ᱨᱮ ᱚᱸᱰᱮ ᱨᱮᱱ ᱜᱮ ᱨᱟᱥᱴᱨᱚᱯᱚᱛᱤ ᱫᱨᱳᱯᱚᱫᱤ ᱢᱩᱨᱢᱩ ᱢᱮᱱᱟᱭᱟ, ᱚᱸᱰᱮ ᱨᱮᱱ ᱜᱮ ᱢᱩᱨᱢᱩ ᱥᱤᱨᱟᱹ ᱢᱚᱱᱛᱨᱤ ᱢᱮᱱᱟᱭᱟ, ᱡᱟᱦᱟᱸᱭ ᱫᱚ ᱢᱳᱦᱚᱱ ᱢᱟᱹᱡᱷᱤ ᱟᱨ ᱵᱟᱝᱢᱟ ᱢᱩᱨᱢᱩ ᱯᱟᱹᱨᱤᱥ ᱠᱟᱱ ᱜᱮᱭᱟ ᱯᱟᱞᱮ᱾ ᱛᱚ ᱱᱤᱭᱟᱹ ᱵᱮᱲᱟ ᱨᱮ ᱱᱩᱭ ᱡᱚᱜᱽᱫᱤᱥ ᱢᱩᱨᱢᱩ ᱱᱚᱝᱠᱟ ᱞᱮᱠᱟᱱ ᱟᱱᱟᱴ ᱮᱴᱠᱮᱴᱚᱬᱮ ᱠᱚ ᱥᱚᱞᱵᱷ ᱞᱟᱹᱜᱤᱫ ᱦᱚᱸ ᱱᱩᱭ ᱢᱤᱫ ᱥᱚᱢᱚᱭᱮ ᱟᱱᱫᱳᱞᱚᱱ ᱞᱮᱜᱼᱟ᱾ ᱢᱮᱱᱠᱷᱟᱱ ᱱᱤᱛ ᱫᱷᱟᱹᱨᱤᱡ ᱱᱚᱝᱠᱟ ᱞᱮᱠᱟᱱ ᱟᱱᱫᱳᱞᱚᱱ ᱠᱟᱛᱮ ᱨᱮᱦᱚᱸ ᱱᱚᱣᱟ ᱠᱚ ᱟᱛᱨᱟ ᱜᱮᱭᱟ᱾ ᱪᱮᱫ ᱨᱮᱱᱟᱜ ᱟᱱᱟᱴ ᱥᱮ ᱪᱮᱫ ᱨᱮᱱᱟᱜ ᱚᱵᱷᱟᱵᱽ ᱥᱮ ᱪᱮᱫ ᱨᱮᱱᱟᱜ ᱢᱟᱱᱮ ᱱᱚᱝᱠᱟ ᱫᱩᱨᱵᱚᱞᱚᱛᱟ ᱠᱷᱟᱹᱛᱤᱨ ᱱᱤᱛ ᱫᱷᱟᱹᱨᱤᱡ ᱱᱚᱝᱠᱟ ᱟᱹᱫᱤᱵᱟᱹᱥᱤ ᱠᱚ ᱟᱱᱟᱴ ᱮᱴᱠᱮᱴᱚᱬᱮ ᱨᱮᱱᱟᱜ ᱟᱸᱥ ᱠᱩᱠᱢᱩ ᱵᱟᱝ ᱯᱩᱨᱟᱹᱣ ᱟᱠᱟᱱᱟ? ᱱᱩᱭ ᱡᱚᱜᱽᱫᱤᱥ ᱢᱩᱨᱢᱩ ᱢᱟᱹᱡᱷᱤ ᱵᱟᱵᱟ ᱪᱮᱫ ᱮ ᱢᱮᱱᱟ? ᱦᱚᱸ, ᱟᱹᱞᱤᱧᱟᱜ ᱢᱮᱱ ᱦᱩᱭᱩᱜ ᱠᱟᱱᱟ, ᱟᱱᱟᱴ ᱮᱴᱠᱮᱴᱚᱬᱮ ᱥᱟᱱᱛᱟᱲ ᱪᱮᱛᱟᱱ ᱨᱮᱫᱚ ᱢᱮᱱᱟᱜ ᱜᱮᱭᱟ᱾ ᱟᱵᱚ ᱥᱟᱱᱛᱟᱲ ᱢᱟᱲᱟᱝ ᱧᱚᱜ ᱠᱷᱚᱱ ᱜᱮ ᱟᱵᱚ ᱵᱮᱠᱜᱨᱟᱣᱩᱱᱰ ᱜᱮ ᱚᱱᱠᱟᱱᱟ ᱥᱮ, ᱢᱤᱫᱴᱟᱝ ᱵᱟᱹᱫᱽ ᱛᱟᱞᱟᱨᱮ ᱢᱤᱫᱴᱟᱝ ᱨᱮᱦᱮᱫ ᱟᱠᱟᱱᱟ, ᱟᱹᱰᱤ ᱫᱤᱱ ᱠᱷᱚᱱ ᱢᱤᱫᱴᱟᱝ ᱡᱷᱟᱲᱟ ᱜᱷᱟᱥ ᱚᱢᱚᱱ ᱟᱠᱟᱱᱟ ᱵᱟᱹᱫᱽ ᱛᱟᱞᱟᱨᱮ, ᱟᱹᱰᱤ ᱜᱟᱹᱦᱤᱨ ᱵᱚᱞᱚ ᱟᱠᱟᱱᱟ, ᱚᱱᱟ ᱚᱨ ᱛᱩᱫ ᱢᱟ ᱠᱚᱥᱴᱚ ᱜᱮᱭᱟ᱾ ᱚᱱᱟ ᱞᱮᱠᱟ ᱠᱟᱛᱷᱟ ᱜᱮ ᱵᱟᱹᱭ ᱵᱟᱹᱭ ᱛᱮ ᱟᱱᱟᱴ ᱮᱴᱠᱮᱴᱚᱬᱮ ᱫᱚ ᱥᱚᱞᱦᱮ ᱜᱮᱭᱟ ᱱᱟᱦᱟᱜ᱾ ᱟᱵᱚ ᱠᱚᱦᱚᱸ ᱟᱹᱛᱩ ᱫᱤᱥᱚᱢ ᱨᱮᱭᱟᱜ ᱛᱤᱱᱟᱹᱜ ᱜᱟᱱ ᱟᱱᱟᱴ ᱮᱴᱠᱮᱴᱚᱬᱮ ᱵᱟᱵᱚᱱ ᱞᱟᱹᱭ ᱫᱟᱲᱮᱭᱟᱜ ᱠᱟᱱᱟ, ᱵᱟᱵᱚᱱ ᱥᱮᱴᱮᱨ ᱫᱟᱲᱮᱭᱟᱜ ᱠᱟᱱᱟ᱾ ᱦᱮᱸ, ᱟᱠᱚ ᱦᱚᱸ ᱵᱟᱝ ᱠᱚ ᱵᱟᱲᱟᱭ ᱫᱟᱲᱮᱭᱟᱜ ᱠᱟᱱᱟ᱾ ᱤᱧᱟᱹᱜ ᱢᱮᱱ ᱫᱚ, ᱟᱱᱟᱴ ᱮᱴᱠᱮᱴᱚᱬᱮ ᱡᱟᱦᱟᱸ ᱛᱤᱱᱟᱹᱜ ᱫᱤᱱ ᱠᱷᱚᱱ ᱮᱴᱠᱮᱴᱚᱬᱮ ᱟᱠᱟᱱᱟ, ᱚᱱᱟ ᱫᱚ ᱵᱟᱹᱭ ᱵᱟᱹᱭ ᱛᱮ ᱱᱟᱦᱟᱜ ᱥᱚᱞᱦᱮᱜ ᱜᱮᱭᱟ᱾ ᱟᱸᱡᱚᱢᱮᱫ ᱜᱮᱭᱟ ᱠᱤᱱ, ᱩᱱᱠᱩ ᱠᱷᱟᱹᱞᱤᱱᱟᱜ ᱫᱚ ᱵᱟᱹᱱᱩᱜ ᱠᱚᱣᱟ, ᱫᱨᱚᱯᱚᱫᱤ ᱢᱩᱨᱢᱩ ᱦᱚᱸ ᱠᱷᱟᱹᱞᱤᱱᱟᱜ ᱵᱟᱹᱱᱩᱜ ᱮᱭᱟ, ᱢᱳᱦᱚᱱ ᱢᱟᱹᱡᱷᱤ ᱦᱚᱸ ᱠᱷᱟᱹᱞᱤᱱᱟᱜ ᱫᱚ ᱱᱟᱦᱟᱜ ᱵᱟᱹᱱᱩᱜ ᱮᱭᱟ᱾ ᱵᱟᱹᱭ ᱵᱟᱹᱭ ᱛᱮ ᱱᱚᱣᱟ ᱠᱟᱹᱢᱤ ᱠᱚᱫᱚ ᱠᱚ ᱥᱚᱞᱦᱮ ᱜᱮᱭᱟ, ᱟᱨ ᱠᱚ ᱥᱚᱞᱦᱮ ᱜᱮᱭᱟ᱾ ᱚᱱᱟ ᱟᱱᱟᱴ ᱮᱴᱠᱮᱴᱚᱬᱮ ᱥᱮᱴᱮᱨ, ᱤᱧ ᱵᱷᱩᱵᱽᱱᱮᱥᱚᱨ ᱤᱧ ᱪᱟᱞᱟᱣ ᱞᱮᱱᱟ, ᱜᱨᱤᱵᱷᱮᱱᱥ ᱨᱤᱧ ᱯᱚᱠᱟᱣ ᱦᱚᱴᱚ ᱠᱟᱜᱼᱟ ᱚᱞ ᱠᱟᱛᱮ, ᱡᱮ ᱟᱞᱮ ᱥᱚᱨᱚᱛ ᱨᱮ, ᱟᱞᱮ ᱢᱟ 40 ᱠᱤᱞᱳᱢᱤᱴᱟᱨ ᱵᱞᱚᱠ, ᱟᱞᱮ ᱚᱠᱟᱨᱮ ᱢᱮᱱᱟᱜ ᱞᱮᱭᱟ, ᱟᱞᱮ ᱫᱚ ᱵᱞᱚᱠ ᱫᱚᱞᱮ ᱪᱟᱞᱟᱜ ᱠᱟᱱᱟ 40 ᱠᱤᱞᱳᱢᱤᱴᱟᱨ᱾ ᱤᱧᱟᱹᱜ ᱰᱤᱢᱟᱱᱰ ᱢᱮᱱᱟᱜᱼᱟ, ᱥᱚᱨᱚᱛ ᱨᱮ ᱵᱞᱚᱠ ᱦᱩᱭᱩᱜ ᱫᱚᱨᱠᱟᱨ, ᱥᱚᱨᱚᱛ ᱨᱮ ᱵᱞᱚᱠ ᱱᱤᱦᱟᱹᱛᱤ ᱦᱩᱭᱩᱜ ᱫᱚᱨᱠᱟᱨ᱾ ᱜᱨᱤᱵᱷᱮᱱᱥ ᱨᱮ ᱢᱩᱠᱷᱭᱚᱢᱚᱱᱛᱨᱤ ᱚᱞ ᱠᱟᱛᱮᱧ ᱮᱢ ᱦᱚᱴᱚ ᱟᱠᱟᱣᱫᱮᱭᱟ᱾ ᱫᱷᱟᱨᱱᱟ ᱨᱮᱦᱚᱧ ᱫᱩᱲᱩᱵ ᱞᱮᱱᱟ ᱵᱷᱩᱵᱽᱱᱮᱥᱚᱨ ᱨᱟᱡᱽᱫᱷᱟᱱᱤ ᱪᱮᱛᱟᱱ ᱨᱮ, ᱟᱨᱦᱚᱸ ᱚᱞ ᱠᱟᱛᱮ ᱦᱚᱧ ᱮᱢ ᱟᱠᱟᱫᱼᱟ, ᱟᱨᱦᱚᱸ ᱵᱟᱨ ᱵᱟᱨ ᱚᱱᱟ ᱨᱤᱴᱟᱨᱱ ᱠᱚ, ᱨᱤᱯᱞᱟᱭ ᱠᱚ ᱮᱢ ᱟᱠᱟᱣᱟᱫᱤᱧᱟ, ᱡᱮ ᱩᱱᱠᱩ ᱠᱚ ᱢᱮᱱ ᱠᱮᱭᱟ ᱥᱚᱨᱵᱷᱮ ᱦᱩᱭᱩᱜᱼᱟ, ᱥᱚᱨᱵᱷᱮ ᱡᱚᱱᱚᱥᱚᱝᱠᱷᱭᱟ ᱤᱫᱤ ᱠᱟᱛᱮ ᱵᱞᱚᱠ ᱫᱚ ᱦᱩᱭᱩᱜ ᱜᱮᱭᱟ, ᱚᱱᱠᱟ ᱨᱤᱴᱟᱨᱱ ᱠᱚ ᱚᱞ ᱨᱩᱣᱟᱹᱲ ᱠᱟᱛᱮ ᱠᱚ ᱮᱢ ᱟᱠᱟᱣᱟᱫᱤᱧᱟ᱾ ᱛᱤᱱᱟᱹᱜ ᱫᱤᱱ ᱪᱮᱫ ᱪᱤᱠᱟᱹᱜ ᱠᱟᱱᱟ, ᱪᱮ ᱦᱩᱭᱩᱜᱼᱟ ᱵᱟᱭ ᱦᱩᱭᱩᱜᱼᱟ, ᱚᱱᱟ ᱵᱟᱹᱞᱤᱧ ᱢᱮᱱ ᱫᱟᱲᱮᱭᱟᱜ ᱠᱟᱱᱟ, ᱠᱤᱱᱛᱩ ᱵᱟᱨᱚᱢᱵᱟᱨ ᱫᱟᱹᱵᱤ ᱫᱚᱞᱤᱧ ᱮᱢ ᱫᱚ ᱪᱷᱩᱴᱟᱹᱣ ᱜᱮ ᱪᱟᱹᱞᱩ ᱠᱚᱜ ᱜᱮᱭᱟ ᱟᱱᱟᱴ ᱮᱴᱠᱮᱴᱚᱬᱮ ᱵᱟᱠᱷᱨᱟ ᱫᱚ᱾ ᱮᱠᱫᱚᱢ ᱴᱷᱤᱠ᱾ ᱢᱮᱱᱠᱷᱟᱱ ᱱᱚᱰᱮ ᱠᱩᱠᱞᱤ ᱨᱟᱠᱟᱵᱟ, ᱡᱚᱜᱽᱫᱤᱥ ᱢᱩᱨᱢᱩ ᱨᱮᱱ ᱚᱲᱟᱜ ᱮᱨᱟ ᱦᱚᱸ ᱣᱟᱨᱰ ᱢᱮᱢᱵᱟᱨ ᱛᱟᱦᱮᱸ ᱠᱟᱱᱟ, ᱟᱡ ᱫᱟᱹᱭ ᱦᱚᱸ ᱛᱟᱦᱮᱸ ᱠᱟᱱᱟ, ᱟᱡ ᱵᱟᱵᱟ ᱦᱚᱸ ᱛᱟᱦᱮᱸ ᱠᱟᱱᱟ ᱥᱚᱨᱯᱚᱧᱪ᱾ ᱛᱟᱦᱚᱞᱮ ᱱᱩᱭᱟᱜ ᱱᱚᱝᱠᱟ ᱨᱟᱡᱽᱟᱹᱨᱤ ᱨᱮ ᱪᱟᱞᱟᱜ ᱨᱮᱱᱟᱜ ᱟᱸᱥ ᱠᱩᱠᱢᱩ ᱫᱚ ᱵᱟᱹᱱᱩᱜ ᱛᱟᱭᱟ, ᱱᱚᱣᱟ ᱫᱚ ᱯᱚᱨᱤᱥᱠᱟᱨ᱾ ᱵᱟᱝ, ᱵᱟᱝᱟ, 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 ᱨᱟᱡᱽᱟᱹᱨᱤ ᱪᱟᱞᱟᱜ ᱨᱮᱭᱟᱜ ᱠᱩᱠᱢᱩ ᱜᱮ ᱵᱟᱹᱱᱩᱜ ᱟᱱᱟ, ᱪᱮᱫ ᱦᱚᱸ ᱵᱟᱹᱱᱩᱜ ᱟᱱᱟ᱾ ᱚᱱᱟ ᱫᱚ ᱚᱠᱟ ᱞᱮᱠᱟᱱ ᱡᱤᱱᱤᱥ ᱠᱟᱱᱟ, ᱪᱮᱫ ᱵᱚ ᱪᱮᱠᱟ ᱠᱟᱱᱟ? ᱨᱟᱡᱽ ᱢᱟ ᱢᱚᱬᱮ ᱜᱚᱴᱟᱝ ᱜᱟᱱ ᱮᱢᱮᱞ ᱠᱚ ᱵᱚᱨᱚ ᱟᱵᱚᱱ ᱠᱟᱱᱟ᱾ ᱤᱧ ᱢᱟ ᱢᱤᱫ ᱢᱟᱹᱡᱷᱤ, ᱢᱚᱬᱮ ᱜᱚᱴᱟᱝ ᱜᱟᱱ ᱮᱢᱮᱞ ᱠᱚ ᱵᱚᱨᱚ ᱟᱹᱧ ᱠᱟᱱᱟ ᱢᱟᱹᱡᱷᱤ ᱛᱮᱜᱮ᱾ ᱟᱨ ᱪᱮᱫ ᱫᱚᱨᱠᱟᱨ? ᱮᱢᱮᱞ ᱠᱚ ᱟᱸᱡᱚᱢᱮᱭᱟ ᱠᱟᱛᱷᱟ, ᱟᱨᱮ ᱵᱟᱯᱮ ᱟᱸᱡᱚᱢᱟ, ᱟᱨᱮ ᱢᱮᱱᱟᱜ ᱠᱚᱣᱟ ᱦᱚᱲ ᱨᱟᱥᱛᱟ ᱞᱮ ᱫᱷᱟᱨᱱᱟ ᱯᱮᱭᱟ᱾ ᱚᱱᱠᱟᱛᱮ ᱥᱩᱫᱟᱹᱢ ᱢᱟᱨᱰᱤ ᱡᱟᱦᱟᱸᱭ ᱢᱚᱱᱛᱨᱤ ᱛᱟᱦᱮᱸ ᱠᱟᱱᱟᱭ, ᱩᱱᱤ ᱟᱞᱮ ᱥᱚᱨᱚᱛᱮ ᱦᱮᱡ ᱞᱮᱱ ᱛᱟᱦᱮᱸᱫ ᱢᱤᱫ ᱫᱷᱟᱣ, ᱟᱨ ᱞᱤᱧ ᱜᱷᱮᱨᱟᱣ ᱠᱮᱫᱮᱭᱟ᱾ ᱜᱷᱮᱨᱟᱣ ᱠᱟᱛᱮ ᱞᱤᱧ ᱰᱷᱮᱞᱠᱟᱣ ᱠᱮᱫᱮᱭᱟ, ᱫᱟᱹᱨᱩᱲ ᱠᱮᱫᱮᱭᱟᱞᱤᱧ᱾ ᱜᱚᱢᱠᱮ ᱢᱤᱛᱟᱹᱧ ᱠᱟᱱᱟ ᱠᱚ, "ᱪᱮᱫ ᱞᱟᱹᱜᱤᱫ ᱮᱢ ᱮᱥᱮᱫ ᱠᱮᱫᱮ ᱛᱮᱢ ᱫᱟᱹᱨᱩᱲ ᱠᱮᱫᱮᱭᱟ?" ᱢᱮᱛᱟ ᱠᱚᱣᱟᱹᱧ, "ᱟᱞᱮᱭᱟᱜ ᱫᱟᱹᱵᱤ ᱵᱟᱢ ᱟᱸᱡᱚᱢᱮᱭᱟ?" ᱯᱩᱞᱤᱥ ᱵᱟᱞᱟ ᱠᱚ ᱢᱚᱱᱛᱨᱤ ᱢᱮᱛᱟᱫ ᱠᱚᱣᱟ, ᱢᱮᱱᱟ, "ᱟᱲᱟᱜ ᱠᱟᱭ ᱯᱮ, ᱡᱚᱜᱽᱫᱤᱥ ᱢᱩᱨᱢᱩ ᱵᱮᱥ ᱠᱟᱛᱷᱟᱭ ᱢᱮᱱ ᱟᱠᱟᱫ᱾" ᱦᱮᱸ, ᱛᱷᱟᱱᱟ ᱠᱚ ᱤᱫᱤ ᱞᱮᱫ ᱞᱤᱧᱟ, ᱠᱤᱪᱷᱩ ᱜᱷᱚᱱᱴᱟ ᱠᱚ ᱫᱚᱦᱚ ᱠᱮᱫ ᱞᱤᱧᱟ᱾ ᱥᱩᱫᱟᱹᱢ ᱢᱟᱨᱰᱤ ᱯᱷᱳᱱ ᱟᱫ ᱠᱚᱣᱟᱭ, ᱢᱮᱱᱟ, "ᱵᱟᱝᱟ, ᱟᱹᱰᱤ ᱵᱮᱥ ᱠᱟᱛᱷᱟᱭ ᱢᱮᱱ ᱟᱠᱟᱫ, ᱟᱲᱟᱜ ᱠᱟᱭ ᱯᱮ᱾" ᱪᱮᱫ ᱡᱤᱦᱚᱞ ᱯᱷᱤᱦᱚᱞ ᱪᱮᱫ ᱦᱚᱸ ᱵᱟᱝᱟ᱾ ᱦᱮᱸ, ᱟᱸᱡᱚᱢᱟᱠᱚ, ᱟᱵᱚ ᱚᱸᱰᱮ ᱫᱚ ᱪᱮᱫ ᱚᱱᱟ ᱴᱟᱣᱴᱚᱨ ᱨᱮ ᱪᱟᱞᱟᱣ ᱠᱟᱛᱮ ᱪᱮᱫ ᱮᱢ ᱪᱤᱠᱟᱹᱭᱟ? ᱴᱟᱣᱴᱚᱨ ᱥᱴᱟᱢᱯ ᱵᱟᱰᱟᱣ ᱞᱟᱹᱜᱤᱫ ᱫᱚ᱾ ᱱᱤᱛᱚᱜ ᱡᱟᱦᱟᱸ ᱞᱮᱠᱟ ᱢᱮᱱᱟᱜ ᱞᱤᱧᱟ, ᱥᱟᱫᱷᱟᱨᱚᱱ ᱨᱟᱺᱰᱤ, ᱨᱮᱸᱜᱮᱡ ᱚᱨᱮᱡ ᱦᱚᱲᱤᱧ ᱩᱯᱠᱟᱹᱨᱮᱫ ᱠᱚᱣᱟ᱾ ᱟᱨ ᱢᱤᱫ ᱫᱷᱟᱣ ᱨᱟᱡᱽᱟᱹᱨᱤ ᱛᱮ ᱪᱟᱞᱟᱜ ᱵᱤᱱ, ᱱᱚᱛᱮ ᱡᱩᱢᱵᱽᱲᱤ ᱢᱮᱛᱟᱢᱟ, ᱱᱚᱛᱮ ᱠᱩᱢᱵᱽᱲᱩ ᱢᱮᱛᱟᱢᱟ, ᱱᱚᱛᱮ ᱦᱟᱹᱱᱤ ᱦᱚᱸ ᱟᱹᱲᱤᱥᱟᱢᱟ, ᱱᱟᱹᱭ ᱦᱚᱸ ᱟᱹᱲᱤᱥᱟᱢᱟ᱾ ᱦᱮᱸ, ᱟᱹᱵᱤᱱ ᱧᱮᱞ ᱵᱤᱱ, ᱛᱮᱦᱮᱧ ᱡᱩᱫᱤ ᱚᱱᱞᱟᱭᱤᱱ ᱛᱮ ᱢᱤᱴᱤᱝ ᱵᱚ ᱦᱚᱦᱚ ᱟᱠᱟᱫᱤᱧᱟ, ᱢᱤᱫᱴᱟᱝ ᱢᱟᱹᱡᱷᱤ ᱦᱟᱲᱟᱢ, ᱢᱤᱫᱴᱟᱝ ᱥᱟᱶᱛᱟ ᱥᱩᱥᱟᱹᱨᱤᱭᱟᱹ, ᱥᱳᱥᱤᱭᱟᱞ ᱦᱚᱲ ᱠᱷᱟᱹᱛᱤᱨ, ᱮᱢᱮᱞ ᱮᱢᱯᱤ ᱠᱚ ᱠᱷᱟᱱ ᱫᱚ ᱤᱧ ᱫᱚ ᱟᱹᱵᱤᱱ ᱦᱚᱸ ᱵᱟᱹᱵᱤᱱ ᱢᱤᱴᱤᱝ ᱦᱚᱸ ᱵᱟᱹᱵᱤᱱ ᱦᱚᱦᱚᱣᱟᱹᱧᱟ ᱚᱱᱟ᱾ ᱦᱮᱸ, ᱛᱤᱱᱟᱹᱜ ᱱᱟᱯᱟᱭ ᱨᱮ ᱢᱮᱱᱟᱜ ᱵᱚᱱᱟ ᱱᱤᱛᱚᱜ᱾ ᱚᱱᱟ ᱞᱮᱠᱟᱱ ᱠᱟᱛᱷᱟ ᱠᱟᱱᱟ᱾ ᱟᱵᱚ ᱫᱚ ᱥᱚᱨᱠᱟᱨ ᱵᱚ ᱵᱚᱨᱚ ᱦᱚᱪᱚᱭᱮᱭᱟ, ᱵᱟᱨ ᱵᱟᱨ ᱵᱚ ᱵᱚᱨᱚ ᱦᱚᱪᱚᱭᱮᱭᱟ, ᱟᱨᱮ ᱵᱚᱨᱚ ᱟᱵᱚᱱᱟ᱾ ᱵᱟᱝ ᱵᱚᱨᱚ ᱠᱟᱛᱮ ᱵᱟᱭ ᱯᱩᱪᱩᱡᱚᱜᱼᱟ᱾ ᱡᱷᱚᱛᱚ ᱦᱚᱲ, ᱟᱞᱮ ᱫᱚ ᱱᱚᱰᱮ ᱢᱚᱭᱩᱨᱵᱷᱚᱸᱡᱽ ᱛᱤᱱᱟᱹᱜ ᱟᱴᱴᱤ ᱛᱟᱞᱮ ᱠᱚ ᱮᱢᱮᱞᱮ ᱢᱚᱭᱩᱨᱵᱷᱚᱸᱡᱽ ᱨᱮ, ᱡᱷᱚᱛᱚ ᱦᱚᱲ ᱠᱚ ᱵᱟᱲᱟᱭᱟ, ᱡᱷᱚᱛᱚ ᱮᱢᱮᱞᱮ ᱠᱚ ᱵᱟᱲᱟᱭᱟ ᱡᱚᱜᱽᱫᱤᱥ ᱢᱩᱨᱢᱩ ᱢᱤᱫᱴᱤᱡ ᱦᱚᱲ ᱢᱮᱱᱟᱭᱟ, ᱟᱨ ᱡᱚᱜᱽᱫᱤᱥ ᱢᱩᱨᱢᱩ ᱪᱮᱫ ᱠᱚᱭ ᱢᱮᱱᱮᱜᱼᱟ ᱟᱸᱡᱚᱢ ᱟᱵᱚ᱾ ᱤᱱᱟᱹᱜᱮ ᱢᱟᱨᱟᱝ ᱠᱟᱛᱷᱟ, ᱤᱱᱟᱹᱜᱮ ᱢᱟᱨᱟᱝ ᱠᱟᱛᱷᱟ, ᱟᱨ ᱚᱫᱷᱤᱠᱟᱨ ᱫᱚ ᱪᱮᱫ ᱦᱚᱸ ᱵᱟᱝ᱾ ᱮᱠᱫᱚᱢ ᱫᱤᱱ ᱜᱮ ᱪᱟᱞᱟᱜ ᱠᱟᱱ ᱛᱟᱭᱟ ᱟᱱᱫᱳᱞᱚᱱ᱾ ᱥᱤᱧ ᱧᱤᱫᱟᱹ ᱥᱚᱢᱟᱱ ᱠᱟᱛᱮ ᱢᱟᱹᱱᱢᱤ ᱚᱠᱟ ᱞᱮᱠᱟᱨᱮ ᱜᱚᱲᱚ ᱮᱢᱟ ᱠᱚ ᱦᱩᱭᱩᱜᱼᱟ, ᱚᱠᱟ ᱞᱮᱠᱟᱨᱮ ᱫᱩᱜ ᱠᱚ ᱦᱩᱭᱩᱜᱼᱟ, ᱨᱟᱺᱰᱤ ᱪᱷᱟᱹᱰᱣᱤ ᱵᱷᱟᱛᱟ ᱠᱷᱚᱱ ᱴᱩᱣᱟᱹᱨ ᱴᱟᱯᱟᱨ ᱜᱤᱫᱽᱨᱟᱹ ᱠᱚ, ᱱᱚᱣᱟ ᱞᱟᱹᱜᱤᱫ ᱞᱮᱛᱟᱲ ᱜᱮ ᱡᱟᱹᱨᱤ ᱜᱮ ᱢᱮᱱᱟᱜ ᱛᱟᱭᱟ᱾ ᱛᱟᱭᱚᱢ ᱫᱟᱨᱟᱢ ᱱᱚᱝᱠᱟ ᱞᱮᱠᱟᱱ ᱟᱨ ᱪᱮᱫ ᱠᱟᱹᱢᱤ ᱦᱚᱨᱟ ᱠᱚ ᱢᱮᱱᱟᱜ ᱛᱟᱭᱟ, ᱡᱟᱦᱟᱸ ᱫᱚ ᱩᱲᱤᱥᱥᱟ ᱥᱮ ᱢᱚᱭᱩᱨᱵᱷᱚᱸᱡᱽ ᱞᱟᱹᱜᱤᱫ ᱱᱩᱭ ᱡᱚᱜᱽᱫᱤᱥ ᱢᱩᱨᱢᱩ ᱢᱟᱹᱡᱷᱤ ᱵᱟᱵᱟ ᱠᱚᱨᱟᱣ ᱥᱟᱱᱟᱭᱮ ᱠᱟᱱᱟ? ᱵᱟᱝᱟ, ᱤᱧ ᱫᱚ ᱵᱟᱹᱧ ᱵᱟᱲᱟᱭᱟ᱾ ᱛᱮᱦᱮᱧ ᱤᱧ ᱫᱚ ᱟᱹᱭᱩᱵᱚᱜᱼᱟ, ᱤᱱᱟᱹᱧ ᱵᱟᱲᱟᱭᱟ᱾ ᱜᱟᱯᱟ ᱟᱸᱜᱟᱜᱼᱟ ᱪᱮ ᱵᱟᱝᱟ, ᱤᱧᱟᱹᱜ ᱠᱟᱛᱷᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱨ ᱜᱟᱯᱟ ᱪᱮᱫ ᱤᱧ ᱪᱮᱠᱟᱭᱟ, ᱚᱱᱟ ᱦᱚᱸ ᱵᱟᱹᱧ ᱞᱟᱹᱭ ᱫᱟᱲᱮᱭᱟᱜᱼᱟ᱾ ᱠᱷᱟᱹᱞᱤ ᱥᱮᱛᱟᱜ ᱨᱮ ᱵᱟᱥᱠᱮ ᱫᱟᱠᱟᱧ ᱡᱚᱢ ᱟᱠᱟᱫ, ᱢᱩᱱᱜᱟᱹ ᱟᱲᱟᱜ ᱩᱛᱩ ᱥᱟᱞᱟᱜ, ᱟᱹᱭᱩᱵᱚᱜᱼᱟ ᱫᱷᱤᱱᱟᱹᱝ ᱵᱟᱥᱠᱮ ᱫᱟᱠᱟ ᱥᱟᱞᱟᱜ ᱤᱧ ᱡᱚᱢᱟ, ᱜᱤᱛᱤᱡᱟᱹᱧ᱾ ᱟᱸᱜᱟᱜᱼᱟ ᱪᱮ ᱵᱟᱭ ᱟᱸᱜᱟᱜᱼᱟ ᱫᱤᱥᱚᱢ, ᱵᱟᱹᱧ ᱵᱟᱲᱟᱭᱟ᱾ ᱵᱷᱚᱵᱤᱥᱥᱚᱛ ᱨᱮ ᱪᱮᱫ ᱤᱧ ᱠᱟᱹᱢᱤᱭᱟ, ᱵᱟᱹᱧ ᱵᱟᱲᱟᱭᱟ᱾ ᱪᱮᱫ ᱤᱧ ᱪᱮᱠᱟᱭᱟ, ᱚᱱᱟ ᱦᱚᱸ ᱵᱟᱹᱧ ᱵᱟᱲᱟᱭᱟ᱾ ᱚᱱᱟ ᱞᱟᱹᱭ ᱦᱚᱸ ᱵᱟᱹᱧ ᱞᱟᱹᱭ ᱫᱟᱲᱮᱭᱟᱜᱼᱟ ᱵᱟᱹᱵᱩ᱾ ᱚᱱᱟ ᱤᱠᱟᱹ ᱠᱟᱹᱧᱟ ᱵᱤᱱ, ᱤᱧ ᱫᱚ ᱵᱟᱹᱧ ᱞᱟᱹᱭ ᱫᱟᱲᱮᱭᱟᱜᱼᱟ᱾ ᱤᱧ ᱫᱚ ᱵᱷᱚᱵᱤᱥᱥᱚᱛ ᱪᱤᱱᱛᱟ ᱜᱮ ᱵᱟᱹᱱᱩᱜ, ᱵᱷᱚᱵᱤᱥᱥᱚᱛ ᱢᱟ ᱵᱟᱹᱱᱩᱜ᱾ ᱛᱮᱦᱮᱧ ᱢᱟᱨᱥᱟᱞ ᱟᱠᱟᱱᱟ, ᱢᱟᱨᱥᱟᱞ ᱱᱚᱜᱼᱚᱭ ᱢᱤᱱᱟᱹᱧᱟ, ᱱᱮ ᱞᱟᱝ ᱨᱚᱯᱚᱲ ᱠᱟᱱᱟ᱾ ᱟᱨ ᱵᱷᱚᱵᱤᱥᱥᱚᱛᱟᱜ ᱪᱮᱫ ᱪᱤᱱᱛᱟ ᱫᱷᱟᱨᱟ ᱜᱮ ᱵᱟᱹᱱᱩᱜ᱾ ᱮᱠᱫᱚᱢ᱾ ᱱᱤᱭᱟᱹ ᱵᱮᱲᱟ ᱨᱮ ᱢᱤᱫᱴᱟᱝ ᱢᱟᱹᱡᱷᱤ ᱵᱟᱵᱟ ᱦᱤᱥᱟᱹᱵ ᱛᱮ ᱛᱟᱦᱞᱮ ᱚᱠᱟ ᱞᱮᱠᱟ ᱥᱟᱡᱽ ᱥᱟᱢᱴᱟᱣ ᱥᱮ ᱚᱠᱟ ᱞᱮᱠᱟᱨᱮ ᱟᱛᱳ ᱢᱚᱬᱮ ᱦᱚᱲ ᱠᱚ ᱢᱚᱡᱽ ᱫᱚᱦᱚ ᱞᱟᱹᱜᱤᱫ ᱟᱛᱳ ᱨᱮᱱ ᱠᱷᱟᱢ ᱠᱷᱩᱱᱴᱤ ᱱᱤᱭᱟᱹ ᱚᱠᱛᱚ ᱨᱮ ᱟᱡ ᱚᱠᱟ ᱞᱮᱠᱟ ᱵᱮᱵᱚᱥᱛᱷᱟ ᱦᱟᱛᱟᱣ ᱨᱮᱱᱟᱜ ᱞᱟᱹᱠᱛᱤ ᱢᱮᱱᱟᱜ ᱛᱟᱭᱟ ᱢᱤᱫᱴᱟᱝ ᱢᱟᱹᱡᱷᱤ ᱵᱟᱵᱟᱣᱟᱜ? ᱢᱟᱹᱡᱷᱤ ᱵᱟᱵᱟ, ᱧᱮᱞ ᱵᱤᱱ, ᱟᱹᱛᱩ ᱨᱮ ᱠᱷᱟᱢ ᱠᱷᱩᱱᱴᱤ ᱞᱮᱠᱟ ᱛᱟᱦᱮᱱ ᱠᱷᱟᱱ ᱫᱚ ᱟᱵᱚ ᱟᱹᱛᱩ ᱨᱮᱫᱚ ᱵᱩᱞ ᱦᱚᱲ ᱢᱮᱱᱟᱜ ᱠᱚᱣᱟ, ᱟᱹᱰᱤ ᱵᱟᱨ ᱯᱮ ᱵᱩᱞ ᱦᱚᱲ ᱢᱮᱱᱟᱜ ᱠᱚᱣᱟ, ᱢᱤᱢᱤᱫᱴᱟᱝ ᱫᱚ ᱥᱚᱛᱮ ᱦᱚᱲ ᱢᱮᱱᱟᱜ ᱠᱚᱣᱟ, ᱢᱤᱢᱤᱫᱴᱟᱝ ᱫᱚ ᱚᱨᱫᱷᱚ ᱯᱟᱜᱚᱞ ᱢᱮᱱᱟᱜ ᱠᱚᱣᱟ, ᱯᱮ ᱯᱨᱚᱠᱟᱨ ᱦᱚᱲ ᱠᱚ ᱧᱮᱞᱚᱜᱼᱟ᱾ ᱟᱹᱵᱤᱱ ᱧᱮᱞ ᱵᱤᱱ, ᱥᱚᱢᱟᱡᱽ ᱨᱮ ᱡᱟᱦᱟᱸ ᱟᱹᱛᱩ ᱪᱟᱞᱟᱣ ᱜᱚᱫᱚᱜ ᱢᱮ, ᱱᱚᱝᱠᱟᱱ ᱦᱚᱲ ᱞᱤᱧ ᱧᱮᱞ ᱟᱠᱟᱫ ᱠᱚᱣᱟ, ᱦᱚᱦᱚ ᱟᱹᱞᱤᱧᱟ ᱠᱚ, "ᱮᱭ, ᱩᱱᱤ, ᱩᱱᱤ ᱫᱚ, ᱦᱚᱸ, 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 ᱜᱟᱛᱮ ᱜᱚᱫ ᱠᱮᱫᱟ, ᱢᱟ, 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 ᱯᱷᱳᱴᱳ ᱞᱟᱝ ᱩᱴᱷᱟᱹᱣᱟ᱾" ᱩᱱᱤ ᱫᱚ ᱜᱟᱛᱮ ᱠᱮᱫ ᱢᱮᱭᱟ, ᱯᱷᱳᱴᱳᱭ ᱩᱴᱷᱟᱹᱣ ᱮᱱᱟ᱾ ᱟᱨ ᱢᱤᱢᱤᱫᱴᱟᱝ ᱦᱚᱲ ᱢᱮᱱᱟᱜ ᱠᱚᱣᱟ, "ᱜᱚᱢᱠᱮ, ᱠᱟᱹᱴᱤᱡ ᱞᱟᱝ ᱯᱷᱳᱴᱳ ᱞᱟᱝ ᱩᱴᱷᱟᱹᱣ", ᱠᱟᱹᱴᱤᱡ ᱟᱢ ᱥᱟᱞᱟᱜ ᱫᱩᱨᱚᱛᱟ ᱠᱟᱛᱮ ᱯᱷᱳᱴᱳᱭ ᱩᱴᱷᱟᱹᱣᱟ᱾ ᱟᱨ ᱢᱤᱢᱤᱫᱴᱟᱝ ᱦᱚᱲ ᱢᱮᱱᱟᱜ ᱠᱚᱣᱟ, ᱢᱮᱱᱟ, "ᱮᱭ, ᱩᱱᱤ ᱫᱚ ᱮᱠᱫᱚᱢ ᱵᱩᱞ ᱠᱟᱛᱮ ᱟᱢ ᱫᱚ ᱦᱟᱹᱲᱩᱵ ᱵᱟᱲᱟ ᱢᱮᱭᱟ᱾" ᱛᱟᱨ ᱢᱟᱱᱮ ᱯᱮ ᱯᱩᱱ ᱯᱨᱚᱠᱟᱨ ᱢᱮᱱᱟᱜ ᱠᱚᱣᱟ᱾ ᱩᱱᱠᱩ ᱥᱟᱞᱟᱜ ᱮᱰᱡᱟᱥᱴ ᱠᱟᱛᱮ ᱟᱹᱵᱤᱱ ᱛᱟᱦᱮᱱ ᱛᱮ ᱦᱩᱭ ᱟᱹᱵᱤᱱᱟ᱾ ᱵᱩᱞᱩᱜ ᱡᱟᱭᱜᱟ ᱚᱠᱟ ᱞᱮᱠᱟᱱ ᱡᱟᱭᱜᱟ ᱠᱟᱱᱟ ᱟᱨ ᱵᱟᱝ ᱵᱩᱞᱩᱜ ᱡᱟᱭᱜᱟ ᱚᱠᱟ ᱞᱮᱠᱟ, ᱜᱤᱫᱽᱨᱟᱹ ᱥᱟᱞᱟᱜ ᱚᱠᱟ ᱞᱮᱠᱟ ᱨᱚᱯᱚᱲ ᱦᱩᱭᱩᱜᱼᱟ, ᱨᱟᱺᱰᱤ ᱵᱩᱲᱦᱤ ᱥᱟᱞᱟᱜ ᱚᱠᱟ ᱞᱮᱠᱟ ᱨᱚᱯᱚᱲ ᱦᱩᱭᱩᱜᱼᱟ, ᱦᱮᱸ, ᱦᱟᱲᱟᱢ ᱦᱚᱲ ᱥᱟᱞᱟᱜ ᱚᱠᱟ ᱞᱮᱠᱟ ᱨᱚᱯᱚᱲ ᱦᱩᱭᱩᱜᱼᱟ, ᱠᱚᱲᱟ ᱦᱚᱲ ᱥᱟᱞᱟᱜ ᱚᱠᱟ ᱞᱮᱠᱟ ᱨᱚᱯᱚᱲ ᱦᱩᱭᱩᱜᱼᱟ, ᱱᱚᱜᱼᱚ ᱱᱚᱣᱟ ᱵᱮᱞᱮᱱᱥ, ᱱᱚᱜᱼᱚ ᱱᱚᱣᱟ ᱵᱮᱞᱮᱱᱥ ᱫᱚᱦᱚ ᱠᱟᱛᱮ ᱟᱹᱵᱤᱱ ᱟᱹᱛᱩ ᱫᱤᱥᱚᱢ ᱨᱮ ᱢᱟᱹᱡᱷᱤ ᱵᱤᱱ᱾ ᱢᱟᱹᱡᱷᱤ ᱵᱟᱹᱵᱤᱱ ᱢᱟᱹᱡᱷᱤ ᱨᱮᱦᱚᱸ ᱟᱹᱛᱩ ᱨᱮ ᱢᱤᱫᱴᱤᱡ ᱵᱮᱥ ᱢᱟᱹᱱᱢᱤ ᱠᱟᱛᱮ ᱵᱤᱱ ᱛᱟᱦᱮᱱᱟ᱾ ᱟᱞᱚᱵᱤᱱ ᱢᱟᱹᱡᱷᱤ, ᱟᱞᱚᱵᱤᱱ ᱱᱟᱭᱠᱮ, ᱟᱞᱚᱵᱤᱱ ᱡᱚᱜᱚᱣᱟ᱾ ᱠᱤᱱᱛᱩ ᱱᱚᱣᱟ ᱵᱮᱞᱮᱱᱥ ᱫᱚᱦᱚ ᱠᱟᱛᱮ ᱛᱟᱦᱮᱱ ᱵᱤᱱ, ᱵᱩᱰᱷᱤ ᱮᱨᱟ ᱥᱟᱞᱟᱜ ᱪᱮᱫ ᱞᱮᱠᱟ ᱨᱚᱯᱚᱲ ᱦᱩᱭᱩᱜᱼᱟ, ᱰᱟᱺᱜᱩᱣᱟᱹ ᱠᱩᱲᱤ ᱥᱟᱞᱟᱜ ᱚᱠᱟ ᱞᱮᱠᱟ ᱨᱚᱯᱚᱲ ᱦᱩᱭᱩᱜᱼᱟ, ᱜᱚᱲᱚᱢ ᱜᱤᱫᱽᱨᱟᱹ ᱥᱟᱞᱟᱜ ᱚᱠᱟ ᱞᱮᱠᱟ ᱨᱚᱯᱚᱲ ᱦᱩᱭᱩᱜᱼᱟ, ᱱᱚᱜᱼᱚ ᱱᱚᱣᱟ ᱠᱚ ᱵᱮᱞᱮᱱᱥ ᱠᱟᱛᱮ ᱠᱷᱟᱱ ᱜᱮ ᱦᱩᱭᱱᱟ᱾ ᱱᱚᱣᱟ ᱵᱮᱞᱮᱱᱥ ᱫᱚᱦᱚ ᱠᱟᱛᱮ ᱟᱹᱵᱤᱱ ᱫᱚ ᱡᱩᱫᱤ ᱟᱹᱵᱤᱱᱟᱜ ᱦᱟᱹᱠᱤᱢᱟᱹᱛᱤ, ᱤᱧ ᱫᱚᱧ ᱥᱮᱬᱟ ᱦᱚᱲ ᱠᱟᱱᱟ, ᱤᱧ ᱫᱚᱧ ᱥᱤᱠᱠᱷᱤᱛᱟ, ᱤᱧ ᱫᱚ ᱦᱟᱺᱰᱤ ᱯᱟᱹᱨᱣᱟᱹ ᱵᱟᱹᱧ ᱧᱩᱭᱟ, ᱦᱮᱸ, ᱤᱧ ᱫᱚᱧ ᱥᱚᱭᱤᱧᱟ ᱦᱟᱺᱰᱤ, ᱦᱮᱸ, ᱤᱧ ᱫᱚ ᱱᱚᱝᱠᱟ, ᱚᱱᱠᱟ ᱫᱚ ᱵᱟᱝ᱾ ᱚᱠᱟ ᱡᱟᱭᱜᱟ ᱨᱮ ᱚᱠᱟ ᱞᱮᱠᱟ ᱟᱹᱵᱤᱱ ᱧᱮᱞ ᱵᱤᱱ, ᱡᱟᱦᱟᱸ ᱨᱮ ᱨᱮᱸᱜᱮᱡ ᱚᱨᱮᱡ ᱦᱚᱲ ᱠᱚ ᱵᱷᱟᱸᱰᱟᱱᱚᱜᱼᱟ ᱠᱚ, ᱦᱟᱺᱰᱤ ᱠᱚ ᱟᱹᱜᱩᱣᱟᱞᱮᱭᱟ, ᱦᱟᱺᱰᱤ ᱦᱚᱸᱞᱮ ᱧᱩᱭᱟ᱾ ᱛᱟᱝ ᱦᱟᱺᱰᱤ ᱠᱚ ᱟᱹᱜᱩᱣᱟᱞᱮᱭᱟ, ᱛᱟᱝ ᱦᱟᱺᱰᱤ ᱦᱚᱸᱞᱮ ᱧᱩ ᱠᱟᱜᱼᱟ᱾ ᱪᱮᱫ ᱚᱠᱟ ᱞᱮᱠᱟ? ᱵᱟᱠᱷᱟᱱ ᱫᱚ ᱡᱩᱫᱤ ᱛᱟᱝ ᱦᱟᱺᱰᱤ, ᱤᱧ ᱵᱚᱰᱚᱡ ᱦᱟᱺᱰᱤ ᱵᱟᱹᱧ ᱧᱩᱭᱟ ᱥᱮ, ᱟᱹᱲᱤᱥᱚᱜᱼᱟ ᱠᱚ᱾ ᱟᱢ ᱛᱤᱱᱟᱹᱜ ᱠᱮᱯᱟᱥᱤᱴᱤ ᱢᱮᱱᱟᱜᱼᱟ ᱤᱱᱟᱹᱜ ᱧᱩᱭ ᱢᱮ, ᱟᱢ ᱫᱚ ᱰᱷᱮᱨ ᱟᱞᱚᱢ ᱧᱩᱧᱩᱣᱟ᱾ ᱦᱮᱸ, ᱱᱚᱜᱼᱚ ᱱᱚᱝᱠᱟ ᱩᱱᱠᱩ ᱥᱟᱞᱟᱜ ᱠᱮᱢᱯᱟ᱾ ᱡᱩᱫᱤ ᱵᱟᱵᱤᱱ ᱧᱩᱭᱟ ᱥᱮ, ᱩᱱᱤᱭᱟᱜ ᱢᱚᱱ ᱨᱮ ᱢᱤᱫᱴᱮᱱ ᱟᱹᱲᱤᱥ ᱛᱟᱦᱮᱱᱟ, ᱟᱞᱮ ᱫᱚᱞᱮ ᱚᱡᱽᱨᱟ ᱜᱮᱭᱟ ᱯᱟᱞᱮ, ᱢᱟᱹᱡᱷᱤ ᱵᱟᱵᱟ ᱵᱟᱭ ᱧᱩᱞᱟ, ᱟᱞᱮ ᱫᱚᱞᱮ ᱨᱮᱸᱜᱮᱡ ᱜᱮᱭᱟ ᱯᱟᱞᱮ, ᱢᱟᱹᱡᱷᱤ ᱵᱟᱵᱟ ᱵᱟᱭ ᱧᱩᱞᱟ, ᱱᱚᱝᱠᱟ ᱩᱥᱟᱹᱫ ᱢᱤᱫᱴᱟᱝ ᱦᱤᱡᱩᱜᱼᱟ᱾ ᱚᱱᱟ ᱠᱷᱟᱹᱛᱤᱨ ᱚᱠᱟ ᱡᱟᱭᱜᱟ ᱨᱮ ᱚᱠᱟ ᱞᱮᱠᱟ ᱠᱷᱟᱯ ᱠᱟᱛᱮ ᱛᱟᱦᱮᱸ ᱦᱩᱭᱩᱜᱼᱟ, ᱮᱱᱠᱷᱟᱱ ᱜᱮᱵᱤᱱ ᱢᱟᱹᱡᱷᱤ ᱫᱟᱲᱮᱭᱟᱜᱼᱟ᱾ ᱡᱟᱦᱟᱸᱭ ᱜᱮ ᱢᱟᱹᱡᱷᱤ ᱟᱯᱮ, ᱟᱨ ᱢᱤᱫ ᱫᱤᱱ ᱠᱚᱲᱟ ᱜᱤᱫᱽᱨᱟᱹ ᱠᱚᱯᱮ ᱢᱟᱹᱡᱷᱤᱭᱟ, ᱤᱱᱟᱹᱜ ᱠᱷᱟᱱ ᱜᱮ ᱮᱰᱡᱟᱥᱴ ᱠᱟᱛᱮ ᱯᱮ ᱛᱟᱦᱮᱱᱟ᱾ ᱮᱠᱫᱚᱢ᱾ ᱟᱨ ᱢᱤᱫᱴᱟᱝ ᱢᱩᱪᱟᱹᱫ ᱠᱩᱠᱞᱤ ᱟᱵᱚ ᱵᱚᱱ ᱫᱚᱦᱚᱭᱟ ᱡᱚᱜᱽᱫᱤᱥ ᱢᱩᱨᱢᱩ ᱴᱷᱮᱱ, ᱡᱟᱦᱟᱸᱭ ᱫᱚ ᱫᱷᱚᱱᱛᱤᱛᱨᱤ ᱨᱤᱱᱤᱡ ᱢᱟᱹᱡᱷᱤ ᱵᱟᱵᱟ ᱠᱟᱱᱟ, ᱥᱟᱶ ᱥᱟᱶᱛᱮ ᱥᱩᱥᱟᱹᱨᱤᱭᱟᱹ ᱦᱚᱸ ᱠᱟᱱᱟ᱾ ᱢᱩᱪᱟᱹᱫ ᱠᱩᱠᱞᱤ ᱫᱚ ᱱᱤᱭᱟᱹ ᱜᱮ, ᱢᱟᱹᱡᱷᱤ ᱵᱟᱵᱟ ᱟᱛᱳ ᱨᱮᱱ ᱠᱷᱟᱢ ᱠᱷᱩᱱᱴᱤ ᱠᱟᱱᱟᱭ᱾ ᱱᱩᱭ ᱢᱟᱹᱡᱷᱤ ᱵᱟᱵᱟ ᱜᱮ ᱟᱛᱳ ᱨᱮᱱ ᱡᱩᱣᱟᱹᱱ ᱠᱚ, ᱯᱤᱞᱪᱩ ᱜᱟᱲᱟ ᱠᱚ, ᱡᱟᱦᱟᱸᱭ ᱠᱚᱠᱚ ᱥᱤᱠᱷᱱᱟᱹᱛᱚᱜ ᱠᱟᱱ, ᱱᱩᱠᱩ ᱥᱤᱠᱷᱱᱟᱹᱛ ᱯᱟᱹᱴᱷᱩᱣᱟᱹ ᱠᱚᱜᱮ ᱡᱟᱦᱟᱸᱭ ᱫᱚ ᱠᱚᱞᱮ ᱵᱟᱞᱮ ᱠᱷᱚᱱ ᱦᱟᱨᱟ ᱵᱩᱨᱩᱭᱮᱫ ᱠᱚᱣᱟᱭ ᱦᱮᱣ ᱠᱟᱛᱮᱫ, ᱢᱮᱱᱠᱷᱟᱱ ᱱᱩᱭ ᱢᱟᱹᱡᱷᱤ ᱵᱟᱵᱟᱣᱟᱜ ᱠᱟᱛᱷᱟ ᱜᱮ ᱠᱟᱲᱜᱚ ᱞᱟᱴᱚᱢ ᱠᱟᱛᱮᱫ ᱱᱤᱛ ᱡᱟᱦᱟᱸ ᱞᱮᱠᱟ ᱤᱞᱮᱠᱴᱨᱤᱠ ᱡᱩᱜᱽ ᱦᱮᱡ ᱟᱠᱟᱱᱟ, ᱢᱮᱱᱫᱚ ᱱᱤᱭᱟᱹ ᱡᱩᱜᱽ ᱨᱮ ᱰᱤᱡᱮ ᱵᱚᱠᱥ ᱨᱮᱠᱚ ᱡᱟᱹᱥᱛᱤ ᱠᱚ ᱜᱚᱭᱚᱱᱚᱜ ᱠᱟᱱᱟ᱾ ᱱᱚᱣᱟ ᱤᱫᱤ ᱠᱟᱛᱮᱫ ᱟᱢ ᱢᱤᱫᱴᱟᱝ ᱢᱟᱹᱡᱷᱤ ᱵᱟᱵᱟ ᱦᱤᱥᱟᱹᱵ ᱛᱮ ᱪᱮᱫ ᱞᱮᱠᱟᱢ ᱪᱤᱨᱜᱟᱹᱞ ᱠᱚᱣᱟ ᱱᱩᱠᱩ ᱡᱩᱣᱟᱹᱱ ᱠᱩᱲᱤ ᱠᱚᱲᱟ ᱠᱚ? ᱪᱮᱫ ᱥᱟᱸᱫᱮᱥ ᱮᱢ ᱮᱢᱟ ᱠᱚᱣᱟ ᱱᱚᱣᱟ ᱢᱩᱪᱟᱹᱫ ᱠᱩᱠᱞᱤ ᱨᱮᱱᱟᱜ ᱛᱮᱞᱟ ᱨᱮ? ᱦᱮᱸ, ᱱᱟᱥᱮᱱᱟᱜ ᱟᱹᱵᱤᱱᱟᱜ ᱴᱟᱣᱟᱨ ᱮ ᱰᱤᱥᱴᱟᱨᱵ ᱮᱜᱼᱟ, ᱟᱹᱵᱤᱱᱟᱜ ᱴᱟᱣᱟᱨ ᱮ ᱰᱤᱥᱴᱟᱨᱵ ᱮᱜᱼᱟ, ᱵᱟᱝ ᱫᱚ ᱵᱟᱭ ᱟᱸᱡᱚᱢ ᱫᱷᱟᱨᱟ ᱜᱚᱫᱚᱜ ᱠᱟᱱᱟ᱾ ᱟᱸᱡᱚᱢᱚᱜ ᱠᱟᱱᱟ ᱜᱚᱢᱠᱮ, ᱟᱸᱡᱚᱢᱚᱜ ᱠᱟᱱᱟ? ᱦᱚᱸ, ᱦᱚᱸ, ᱠᱟᱹᱴᱤᱡ ᱟᱸᱡᱚᱢᱚᱜ ᱠᱟᱱᱟ ᱠᱞᱤᱭᱟᱨ᱾ ᱡᱚᱜᱽᱫᱤᱥ ᱢᱩᱨᱢᱩ ᱢᱤᱫᱴᱟᱝ ᱢᱟᱹᱡᱷᱤ ᱵᱟᱵᱟ ᱠᱟᱱᱟᱭ᱾ ᱢᱟᱹᱡᱷᱤ ᱵᱟᱵᱟ ᱴᱷᱮᱱ ᱢᱩᱪᱟᱹᱫ ᱠᱩᱠᱞᱤ ᱱᱤᱭᱟᱹ ᱜᱮ, ᱱᱤᱭᱟᱹ ᱵᱮᱲᱟ ᱨᱮ ᱱᱩᱭ ᱢᱟᱹᱡᱷᱤ ᱵᱟᱵᱟ ᱩᱱᱤ ᱠᱟᱛᱷᱟ ᱞᱮᱠᱟᱛᱮ ᱠᱟᱲᱜᱚ ᱞᱟᱴᱚᱢ ᱠᱟᱛᱮ ᱡᱟᱦᱟᱸᱭ ᱟᱹᱛᱩ ᱨᱮ ᱢᱮᱱᱟᱜ ᱠᱚᱣᱟ ᱯᱤᱞᱪᱩ ᱜᱟᱲᱟ ᱠᱚ, ᱢᱮᱱᱫᱚ ᱡᱟᱦᱟᱸᱭ ᱠᱚ ᱚᱞᱚᱜ ᱯᱟᱲᱦᱟᱜ ᱠᱟᱱᱟ, ᱱᱩᱠᱩ ᱜᱤᱫᱽᱨᱟᱹ ᱠᱚ ᱩᱱᱤ ᱢᱟᱹᱡᱷᱤ ᱵᱟᱵᱟᱣᱟᱜ ᱠᱟᱛᱷᱟ ᱠᱟᱲᱜᱚ ᱞᱟᱴᱚᱢ ᱠᱟᱛᱮ ᱱᱤᱛ ᱡᱟᱦᱟᱸ ᱱᱤᱭᱟᱹ ᱡᱩᱜᱽ ᱨᱮ ᱰᱤᱡᱮ ᱵᱚᱠᱥ ᱮᱱᱮᱡ ᱨᱮ ᱟᱹᱰᱤ ᱡᱟᱹᱥᱛᱤ ᱠᱚ ᱜᱚᱭᱚᱱᱚᱜ ᱠᱟᱱᱟ᱾ ᱱᱚᱣᱟ ᱤᱫᱤ ᱠᱟᱛᱮᱫ ᱟᱢ ᱢᱤᱫᱴᱟᱝ ᱢᱟᱹᱡᱷᱤ ᱵᱟᱵᱟ ᱦᱩᱭ ᱠᱟᱛᱮᱫ ᱪᱮᱫ ᱞᱮᱠᱟ ᱥᱟᱸᱫᱮᱥᱮᱢ ᱮᱢᱟ ᱠᱚᱣᱟ ᱩᱱᱠᱩ ᱡᱩᱣᱟᱹᱱ ᱠᱩᱲᱤ ᱠᱚᱲᱟ ᱠᱚ? ᱡᱩᱣᱟᱹᱱ ᱠᱩᱲᱤ ᱠᱚᱲᱟ, ᱧᱮᱞ ᱵᱤᱱ, ᱱᱤᱛᱚᱜ ᱠᱟᱱ ᱡᱩᱣᱟᱹᱱ ᱠᱚᱲᱟ ᱠᱩᱲᱤ ᱠᱚ, ᱟᱵᱚ ᱫᱚ ᱟᱵᱚᱣᱟᱜ ᱡᱟᱹᱛᱤ, ᱟᱵᱚᱣᱟᱜ ᱯᱟᱹᱨᱤᱥ, ᱟᱵᱚᱣᱟᱜ ᱥᱚᱝᱥᱟᱨ, ᱟᱵᱚᱣᱟᱜ ᱚᱝᱥᱚ ᱵᱚᱝᱥᱚ ᱵᱩᱱᱤᱭᱟᱹᱫ ᱠᱷᱚᱱ ᱟᱹᱰᱤ ᱵᱚᱱ ᱱᱟᱪᱟᱨ ᱜᱮᱭᱟ᱾ ᱛᱚ ᱡᱟᱹᱥᱛᱤ ᱡᱩᱣᱟᱹᱱ ᱠᱚᱲᱟ ᱠᱩᱲᱤ ᱠᱚ ᱡᱟᱦᱟᱸᱭ ᱯᱮ ᱚᱞᱚᱜ ᱠᱟᱱ ᱠᱷᱟᱱ ᱚᱞ ᱨᱮ ᱢᱚᱱᱮ ᱫᱚᱦᱚᱭ ᱯᱮ, ᱠᱩᱲᱤ ᱜᱤᱫᱽᱨᱟᱹ ᱦᱚᱸ ᱚᱞ ᱨᱮ ᱢᱚᱱᱮ ᱫᱚᱦᱚᱭ ᱯᱮ᱾ ᱪᱮᱫᱟᱜ ᱥᱮ ᱟᱵᱚᱣᱟᱜ ᱟᱹᱰᱤ ᱟᱹᱜᱤᱞ ᱠᱷᱚᱱ ᱟᱵᱚᱣᱟᱜ ᱠᱟᱹᱴᱤᱡ ᱠᱷᱟᱴᱚ ᱜᱮᱭᱟ ᱛᱟᱵᱚ᱾ ᱟᱵᱚ ᱡᱩᱫᱤ ᱡᱟᱹᱥᱛᱤ ᱦᱟᱱᱟ ᱱᱟᱣᱟ ᱮᱢᱟᱱ ᱛᱮᱢᱟᱱ, ᱧᱮᱞ ᱵᱤᱱ, ᱥᱟᱱᱛᱟᱲ ᱠᱚᱲᱟ ᱠᱩᱲᱤ ᱠᱚ ᱱᱤᱛ ᱵᱷᱳᱨ ᱚᱠᱚᱭ ᱥᱤᱞᱟᱹᱭ ᱴᱨᱮᱱᱤᱝᱚᱜ ᱛᱟᱱᱟᱜ ᱦᱚᱸ ᱵᱟᱢ ᱧᱟᱢ ᱠᱚᱣᱟ, ᱚᱠᱚᱭ ᱡᱟᱦᱟᱱᱟᱜ ᱠᱚᱢᱯᱩᱴᱚᱨ ᱛᱟᱱᱟᱜ ᱦᱚᱸ ᱵᱟᱢ ᱧᱟᱢ ᱠᱚᱣᱟ᱾ ᱦᱮᱸ, ᱠᱷᱟᱹᱞᱤ ᱚᱱᱞᱤ ᱠᱚ ᱢᱮᱱᱟ, "ᱵᱟᱝᱟ, ᱤᱧ ᱫᱚ ᱵᱟᱦᱨᱮ ᱫᱤᱥᱚᱢ ᱱᱟᱢᱟᱞᱤᱧ ᱪᱟᱞᱟᱜᱼᱟ", ᱤᱱᱠᱟ ᱫᱚ ᱵᱟᱝᱟ᱾ ᱟᱵᱚ ᱱᱟᱢᱟᱞ ᱵᱟᱫ ᱨᱮ ᱟᱹᱰᱤ ᱜᱟᱱ ᱠᱟᱹᱢᱤ ᱢᱮᱱᱟᱜ ᱠᱚᱣᱟ᱾ ᱡᱟᱦᱟᱸ ᱜᱮᱯᱮ ᱯᱟᱹᱴᱷᱩᱣᱟᱹ ᱠᱚᱲᱟ ᱠᱩᱲᱤ ᱠᱚ ᱢᱮᱱᱟᱜ ᱯᱮᱭᱟ, ᱫᱷᱚᱱᱫᱟ ᱢᱤᱫ ᱫᱷᱟᱣ ᱵᱮᱨᱮᱫ ᱠᱟᱛᱮ ᱫᱷᱚᱱᱫᱟᱭ ᱯᱮ᱾ ᱠᱚᱢ ᱥᱮ ᱠᱚᱢ ᱟᱯᱮ ᱪᱤᱱᱛᱟᱹᱭ ᱯᱮ, ᱪᱮᱫ ᱞᱮᱠᱟᱱᱟ ᱟᱞᱮᱭᱟᱜ ᱟᱹᱛᱩ ᱫᱤᱥᱚᱢ᱾ ᱟᱯᱮ ᱠᱚᱢ ᱥᱮ ᱠᱚᱢ ᱴᱚᱞᱟ ᱨᱮ ᱴᱮᱞᱚᱨᱤᱝ ᱛᱚᱯᱮ ᱫᱟᱲᱮᱭᱟᱜᱼᱟ, ᱠᱚᱢᱯᱩᱴᱚᱨ ᱛᱚᱯᱮ ᱥᱟᱵ ᱫᱟᱲᱮᱭᱟᱜᱼᱟ᱾ ᱟᱫᱚ ᱢᱳᱵᱟᱭᱤᱞ ᱥᱟᱵ ᱠᱟᱛᱮ ᱦᱟᱱᱟ ᱱᱟᱣᱟ ᱜᱷᱟᱱᱴᱟ, ᱦᱟᱱᱟ ᱯᱷᱮᱥᱵᱩᱠ ᱨᱮ ᱟᱯᱞᱳᱰ, ᱤᱱᱟᱹᱜ ᱜᱮᱠᱚ ᱠᱟᱹᱢᱤ ᱠᱟᱱᱟ᱾ ᱤᱧ ᱡᱟᱦᱟᱸᱧ ᱧᱮᱞᱮᱫ ᱠᱚᱣᱟ, ᱟᱫᱚᱧ ᱢᱮᱛᱟ ᱠᱚᱣᱟ, ᱱᱤᱛ ᱠᱟᱱ ᱠᱚᱲᱟ ᱠᱩᱲᱤ ᱜᱤᱫᱽᱨᱟᱹ ᱠᱚ ᱡᱟᱦᱟᱱᱟᱜ ᱜᱮ, ᱟᱨᱮ ᱥᱩᱠᱨᱤ ᱩᱵ ᱵᱮᱯᱟᱨ ᱦᱚᱸ ᱟᱞᱚᱢ ᱞᱟᱡᱟᱣᱟ, ᱢᱚᱴᱚᱨ, ᱵᱟᱫᱟᱢ, ᱱᱚᱣᱟ ᱵᱮᱯᱟᱨ ᱦᱚᱸ ᱟᱞᱚᱯᱮ ᱞᱟᱡᱟᱣᱟ᱾ ᱯᱩᱨᱟᱹ ᱦᱟᱴ ᱫᱷᱟᱨᱮ ᱨᱮ ᱫᱩᱲᱩᱵ ᱠᱚᱜ ᱯᱮ᱾ ᱟᱞᱮ ᱱᱚᱣᱟ ᱥᱚᱨᱚᱛ ᱮᱨᱤᱭᱟ ᱨᱮ ᱢᱤᱫᱴᱤᱡ ᱥᱟᱱᱛᱟᱲ ᱠᱚᱲᱟ ᱪᱮᱫ ᱦᱚᱸ ᱵᱮᱯᱟᱨ ᱜᱮᱠᱚ ᱵᱟᱝᱟ᱾ ᱚᱠᱚᱭ ᱠᱚᱞᱮᱡᱽ ᱮ ᱚᱞ ᱠᱮᱭᱟ, ᱵᱟᱥ, ᱟᱨ ᱫᱚ ᱢᱮᱱᱟ ᱪᱮᱫ ᱦᱚᱸ ᱵᱟᱝ᱾ ᱱᱚᱜᱼᱚ ᱱᱚᱝᱠᱟᱛᱮ ᱟᱵᱚᱣᱟᱜ ᱥᱟᱱᱛᱟᱲ ᱞᱟᱲᱠᱟ ᱥᱚᱢᱟᱡᱽ ᱫᱚ ᱟᱹᱰᱤ ᱚᱵᱷᱟᱵ ᱨᱮ ᱛᱟᱦᱮᱱ ᱠᱟᱱᱟ᱾ ᱡᱚᱫᱤ ᱥᱮ ᱡᱟᱦᱟᱸᱭ ᱜᱮ ᱢᱤᱫᱴᱟᱝ ᱦᱚᱨ ᱫᱷᱟᱨᱮ ᱨᱮ ᱡᱟᱦᱟᱱᱟᱜ ᱵᱤᱥᱠᱩᱴ ᱛᱟᱱᱟᱜ ᱨᱮᱢ ᱟᱹᱠᱷᱨᱤᱧ ᱨᱮᱦᱚᱸ, ᱟᱢ, ᱟᱵᱚ ᱥᱚᱢᱟᱡᱽ ᱛᱟᱵᱚ ᱟᱹᱰᱤ ᱞᱚᱜᱚᱱ ᱥᱚᱯᱚᱦᱚᱫᱚᱜᱼᱟ ᱟᱨ ᱟᱹᱰᱤ ᱞᱚᱜᱚᱱ ᱵᱚ ᱛᱮᱵᱟᱜ ᱠᱚᱣᱟ ᱮᱴᱟᱜ ᱡᱟᱹᱛᱤ ᱠᱚ᱾ ᱱᱚᱜᱼᱚ ᱱᱚᱣᱟ ᱠᱟᱹᱢᱤ ᱠᱚᱠᱚ ᱵᱟᱝᱟᱜ ᱠᱟᱱᱛᱮ ᱢᱚᱱᱮ ᱠᱟᱹᱴᱤᱡ ᱟᱹᱞᱤᱧ ᱠᱷᱟᱴᱚ ᱞᱤᱧ ᱵᱩᱡᱷᱟᱹᱣᱟ, ᱡᱟᱦᱟᱸᱭ ᱠᱚᱲᱟ ᱜᱤᱫᱽᱨᱟᱹ ᱠᱚ᱾ ᱡᱚᱛᱚ ᱜᱮ ᱤᱧ ᱫᱚ ᱱᱚᱣᱟ ᱥᱚᱱᱫᱮᱥ ᱤᱧ ᱮᱢᱟ ᱠᱚᱣᱟ, ᱠᱚᱲᱟ ᱜᱤᱫᱽᱨᱟᱹ ᱠᱚ ᱛᱟᱵᱚ ᱵᱷᱮᱡᱟ ᱠᱚᱯᱮ ᱠᱟᱹᱢᱤ ᱱᱤᱱᱟᱹᱜ ᱜᱮ, ᱦᱟᱞᱠᱟ ᱦᱟᱞᱠᱟ᱾ ᱥᱚᱯᱛᱟᱦᱚ ᱨᱮ ᱡᱟᱦᱟᱸ ᱨᱮ ᱚᱲᱟᱜ ᱥᱩᱨ ᱨᱮ ᱦᱟᱴ ᱢᱮᱱᱟᱜ, ᱠᱩᱸᱫᱽᱨᱤ ᱟᱹᱠᱷᱨᱤᱧ, ᱪᱮᱫᱟᱜ ᱮᱢ ᱞᱟᱡᱟᱣᱟ? ᱢᱩᱱᱜᱟᱹ ᱟᱲᱟᱜ ᱟᱹᱠᱷᱨᱤᱧ, ᱪᱮᱫᱟᱜ ᱮᱢ ᱞᱟᱡᱟᱣᱟ? ᱢᱟᱹᱨᱤᱪ ᱵᱟᱲᱜᱮ ᱨᱮ ᱢᱮᱱᱟᱜᱼᱟ, ᱟᱹᱠᱷᱨᱤᱧ, ᱪᱮᱫᱟᱜ ᱮᱢ ᱞᱟᱡᱟᱣᱟ? ᱡᱷᱤᱸᱜᱟᱹ ᱟᱹᱠᱷᱨᱤᱧ, ᱪᱮᱫᱟᱜ ᱮᱢ ᱞᱟᱡᱟᱣᱟ? ᱟᱨ ᱢᱤᱫ ᱪᱟᱞᱟᱜ ᱛᱮ ᱢᱟᱨᱠᱮᱴ ᱨᱮ ᱟᱢ ᱫᱚ 10 ᱴᱟᱠᱟ ᱛᱮ ᱠᱩᱸᱫᱽᱨᱤᱢ ᱟᱹᱠᱷᱨᱤᱧ ᱞᱮᱠᱷᱟᱱ 10 ᱴᱟᱠᱟ ᱛᱮ ᱵᱩᱞᱩᱝ ᱢᱟ ᱵᱟᱵᱚ ᱪᱟᱥᱟ, ᱵᱩᱞᱩᱝ ᱮᱢ ᱟᱹᱜᱩ ᱫᱟᱲᱮᱭᱟᱜᱼᱟ᱾ ᱦᱮᱸ, 10 ᱴᱟᱠᱟ ᱨᱮᱭᱟᱜ ᱢᱟᱹᱨᱤᱪ ᱮᱢ ᱟᱹᱠᱷᱨᱤᱧ ᱞᱮᱠᱷᱟᱱ ᱫᱚ ᱟᱹᱵᱤᱱ 10 ᱴᱟᱠᱟ ᱛᱮ ᱨᱟᱹᱥᱩᱱ ᱵᱤᱱ ᱟᱹᱜᱩ ᱫᱟᱲᱮᱭᱟᱜᱼᱟ ᱚᱲᱟᱜ ᱛᱮ᱾ ᱱᱚᱝᱠᱟ ᱛᱮ ᱥᱮᱯᱚᱜᱼᱟ ᱟᱵᱚᱣᱟᱜ ᱥᱚᱢᱟᱡᱽ ᱫᱚ᱾ ᱟᱫᱚ ᱤᱧ ᱢᱮᱛᱟ ᱠᱚᱣᱟ, ᱪᱤᱞᱤ ᱦᱚᱸ ᱟᱞᱚᱯᱮ ᱞᱟᱡᱟᱣᱟ ᱛᱤᱥ ᱦᱚᱸ, ᱵᱮᱯᱟᱨ ᱟᱯᱟᱨ ᱫᱚ ᱟᱞᱚᱯᱮ ᱞᱟᱡᱟᱣᱟ ᱵᱟᱹᱵᱩ᱾ ᱚᱱᱟ ᱵᱮᱜᱚᱨ ᱦᱚᱸ ᱟᱨᱦᱚᱸ ᱠᱩᱠᱞᱤ ᱦᱤᱡᱩᱜ ᱠᱟᱱᱟ, ᱩᱱᱠᱩ ᱢᱟᱹᱡᱷᱤ ᱵᱟᱵᱟ ᱨᱮᱱ ᱜᱮ ᱯᱤᱞᱪᱩ ᱜᱟᱲᱟ ᱠᱟᱱᱟ ᱠᱚ, ᱩᱱᱠᱩ ᱨᱮᱱ ᱜᱮ ᱥᱟᱯᱟᱵ ᱠᱟᱱᱟ ᱠᱚ, ᱩᱱᱠᱩ ᱯᱟᱹᱴᱷᱩᱣᱟᱹ ᱡᱩᱣᱟᱹᱱ ᱠᱩᱲᱤ ᱠᱚᱲᱟ ᱠᱚ, ᱢᱮᱱᱠᱷᱟᱱ ᱚᱠᱛᱚ ᱨᱮ ᱩᱱᱤ ᱢᱟᱹᱡᱷᱤ ᱵᱟᱵᱟᱣᱟᱜ ᱠᱟᱛᱷᱟ ᱥᱮ ᱩᱱᱤᱭᱟᱜ ᱠᱟᱛᱷᱟ ᱵᱟᱝ ᱟᱸᱡᱚᱢ ᱠᱟᱛᱮ, ᱩᱱᱤᱭᱟᱜ ᱠᱟᱛᱷᱟ ᱠᱟᱲᱜᱚ ᱞᱟᱴᱚᱢ ᱠᱟᱛᱮ, ᱩᱱᱠᱩ ᱡᱩᱣᱟᱹᱱ ᱠᱩᱲᱤ ᱠᱚᱲᱟ ᱜᱮ ᱥᱤᱠᱷᱱᱟᱹᱛ ᱟᱠᱟᱱ ᱡᱟᱦᱟᱸᱭ, ᱩᱱᱠᱩ ᱠᱚ ᱡᱟᱹᱥᱛᱤ ᱠᱟᱭᱛᱮ ᱱᱤᱝᱠᱟᱱ ᱥᱚᱢᱚᱭ ᱨᱮ, ᱱᱤᱭᱟᱹ ᱵᱮᱲᱟ ᱨᱮ ᱜᱚᱴᱟ ᱥᱤᱧᱚᱛ ᱫᱤᱥᱚᱢ ᱨᱮ, ᱠᱷᱟᱹᱞᱤ ᱩᱲᱤᱥᱥᱟ, ᱵᱤᱦᱟᱨ, ᱵᱟᱝᱜᱟᱞ, ᱡᱷᱟᱲᱠᱷᱚᱸᱰ ᱫᱚ ᱵᱟᱝ, ᱡᱟᱹᱥᱛᱤ ᱠᱟᱭᱛᱮ ᱜᱚᱴᱟ ᱫᱤᱥᱚᱢ ᱨᱮᱜᱮ ᱧᱮᱞ ᱧᱟᱢᱚᱜ ᱠᱟᱱᱟ, ᱟᱹᱫᱤᱵᱟᱹᱥᱤ ᱛᱷᱚᱠ ᱨᱮᱱ ᱟᱹᱫᱤᱵᱟᱹᱥᱤ ᱠᱩᱲᱤ ᱠᱚᱲᱟ, ᱡᱩᱣᱟᱹᱱ ᱠᱩᱲᱤ ᱠᱚᱲᱟ ᱠᱚ ᱡᱟᱹᱥᱛᱤ ᱠᱟᱭᱛᱮ ᱰᱤᱡᱮ ᱵᱚᱠᱥ ᱢᱮᱱᱫᱚ ᱱᱚᱜᱼᱚ ᱱᱚᱝᱠᱟ ᱤᱞᱮᱠᱴᱨᱚᱱᱤᱠ ᱨᱮᱱᱟᱜ ᱡᱤᱱᱤᱥ ᱨᱮ ᱡᱟᱹᱥᱛᱤ ᱠᱟᱭᱛᱮ ᱠᱚ ᱮᱱᱮᱡ ᱠᱟᱱᱟ᱾ ᱩᱱᱠᱩ ᱱᱩᱭ ᱢᱟᱹᱡᱷᱤ ᱵᱟᱵᱟ ᱪᱮᱫ ᱥᱟᱸᱫᱮᱥᱮ ᱮᱢᱟ ᱠᱚᱣᱟ? ᱟᱨ ᱰᱤᱡᱮ ᱠᱚ ᱮᱢᱟᱱ ᱠᱚᱢᱟ ᱱᱚᱣᱟ ᱢᱟ ᱪᱟᱹᱞᱩ ᱟᱠᱟᱱ ᱜᱮᱭᱟ᱾ ᱧᱮᱞ ᱵᱤᱱ, ᱢᱤᱢᱤᱫᱴᱟᱝ ᱟᱹᱛᱩ ᱨᱮ ᱛᱩᱢᱫᱟᱜ ᱴᱟᱢᱟᱠ ᱜᱮ ᱵᱟᱹᱱᱩᱜ ᱟᱱᱟ᱾ ᱦᱮᱸ, ᱢᱤᱫᱴᱟᱝ ᱟᱹᱛᱩ ᱨᱮ ᱢᱟᱹᱡᱷᱤ ᱦᱟᱲᱟᱢ ᱨᱤᱠᱥ ᱜᱮ ᱵᱟᱭ ᱤᱫᱤᱭᱮᱜᱼᱟ᱾ ᱟᱞᱮ ᱚᱠᱟ ᱞᱮᱠᱟᱨᱮ ᱛᱩᱢᱫᱟᱜ ᱞᱮ ᱠᱤᱨᱤᱧᱟ, ᱚᱠᱟ ᱞᱮᱠᱟᱨᱮ ᱴᱟᱢᱟᱠ ᱞᱮ ᱠᱤᱨᱤᱧᱟ, ᱚᱱᱟ ᱨᱤᱠᱥ ᱜᱮ ᱵᱟᱭ ᱤᱫᱤᱭᱮᱜᱼᱟ ᱢᱟᱹᱡᱷᱤ ᱵᱟᱵᱟ ᱦᱚᱸ ᱵᱟᱝ, ᱟᱹᱛᱩ ᱦᱚᱲ ᱦᱚᱸ ᱵᱟᱝ᱾ ᱡᱟᱦᱟᱸ ᱯᱚᱲᱚ ᱨᱮ ᱮᱱᱮᱡ ᱢᱟ ᱥᱟᱱᱟᱭᱮᱫ ᱠᱚᱣᱟ, ᱟᱹᱛᱩ ᱨᱮ 100-200 ᱴᱟᱠᱟ ᱮᱢ ᱠᱟᱛᱮ ᱰᱤᱡᱮ ᱠᱚ ᱮᱱᱮᱡ ᱠᱟᱱᱟ, ᱮᱱᱮᱡ ᱢᱟᱠᱚ ᱮᱱᱮᱡ ᱠᱟᱱᱟ, ᱚᱱᱟ ᱵᱷᱩᱞ ᱛᱟᱦᱮᱱ ᱠᱟᱱ ᱜᱮᱭᱟ ᱢᱟᱹᱡᱷᱤ ᱵᱟᱵᱟ᱾ ᱠᱤᱱᱛᱩ ᱟᱞᱮ ᱟᱹᱛᱩ ᱫᱷᱚᱱᱪᱤᱛᱨᱤ ᱨᱮᱫᱚ ᱵᱮᱠᱛᱤᱜᱚᱛᱚ ᱫᱤᱥᱚᱢ ᱦᱚᱲ ᱵᱟᱠᱷᱨᱟ ᱨᱩᱞ ᱢᱟ ᱵᱟᱹᱧ ᱫᱟᱲᱮᱭᱟᱜ ᱠᱟᱱᱟ᱾ ᱟᱞᱮ ᱟᱹᱛᱩ ᱨᱮᱫᱚ ᱚᱠᱚᱭ ᱰᱤᱡᱮ ᱛᱮ ᱮᱱᱮᱡ ᱟᱭ, 5000 ᱴᱟᱠᱟ ᱰᱤᱯᱚᱡᱤᱴ, ᱟᱡ ᱵᱟᱵᱟ ᱞᱮ ᱰᱟᱸᱰᱚᱢ ᱢᱮᱭᱟᱞᱮ᱾ ᱟᱞᱮ ᱟᱹᱛᱩ ᱨᱮᱭᱟᱜ ᱠᱟᱛᱷᱟᱧ ᱢᱮᱱᱟ᱾ ᱰᱤᱡᱮ ᱛᱮ ᱡᱟᱦᱟᱸᱭ ᱥᱮ ᱮᱱᱮᱡᱟᱭ, ᱟᱡᱤᱡ ᱦᱚᱯᱚᱱ ᱮᱱᱮᱡ ᱦᱚᱪᱚ ᱠᱚᱣᱟ, ᱮ ᱵᱷᱟᱹᱭ, 5000 ᱴᱟᱠᱟ ᱮᱢᱟᱞᱮᱢ ᱢᱤᱫ ᱫᱤᱱ ᱨᱮ᱾ ᱵᱟᱨᱥᱤᱧ ᱮᱢ ᱮᱱᱮᱡ ᱠᱚ ᱠᱷᱟᱱ 10,000, ᱯᱮ ᱫᱤᱱ ᱠᱷᱟᱱ 15,000, ᱟᱢ ᱰᱤᱡᱮ ᱢᱮ᱾ ᱱᱚᱝᱠᱟ ᱞᱮ ᱨᱩᱞ ᱟᱠᱟᱫᱼᱟ᱾ ᱟᱞᱮ ᱟᱹᱛᱩ ᱨᱮᱭᱟᱜ ᱠᱟᱛᱷᱟᱧ ᱞᱟᱹᱭᱮᱜᱼᱟ᱾ ᱟᱞᱮ ᱟᱹᱛᱩ ᱫᱚ ᱵᱮᱱ, ᱰᱤᱡᱮ ᱛᱮ ᱚᱠᱚᱭ ᱦᱚᱸ ᱵᱟᱢ ᱮᱱᱮᱡ ᱫᱟᱲᱮᱭᱟᱜᱼᱟ ᱛᱤᱥ ᱦᱚᱸ᱾ ᱴᱟᱢᱟᱠ ᱟᱠᱟ ᱟᱠᱟᱱᱟ ᱜᱚᱥᱟᱬᱮ ᱨᱮ, ᱛᱩᱢᱫᱟᱜ ᱦᱚᱸ ᱟᱠᱟ ᱟᱠᱟᱱᱟ, ᱠᱷᱚᱲᱠᱟ ᱟᱠᱟ ᱟᱠᱟᱱᱟ, ᱯᱩᱨᱟᱹ ᱵᱟᱨ ᱡᱳᱲ ᱛᱩᱢᱫᱟᱜ ᱢᱮᱱᱟᱜᱼᱟ, ᱵᱟᱨ ᱡᱳᱲ ᱴᱟᱢᱟᱠ ᱢᱮᱱᱟᱜᱼᱟ, ᱠᱷᱚᱲᱠᱟ ᱵᱟᱨᱭᱟ ᱢᱮᱱᱟᱜᱼᱟ᱾ ᱦᱮᱸ, ᱚᱱᱟ ᱠᱚ, ᱚᱱᱟ ᱪᱮᱫᱚᱜ ᱯᱮ, ᱚᱱᱟ ᱨᱩᱭ ᱯᱮ᱾ ᱮᱱ ᱟᱪᱪᱷᱟ᱾ ᱱᱚᱝᱠᱟ ᱠᱟᱱᱟ᱾ ᱛᱟᱦᱞᱮ ᱢᱟᱹᱡᱷᱤ ᱵᱟᱵᱟ, ᱱᱚᱝᱠᱟ ᱞᱮᱠᱟ ᱫᱷᱚᱱᱛᱤᱛᱨᱤ ᱟᱹᱛᱩ ᱨᱮ ᱟᱹᱱ ᱟᱹᱨᱤ ᱞᱟᱹᱜᱩᱭᱮᱫᱟ, ᱡᱟᱦᱟᱸᱭ ᱫᱚ ᱢᱤᱫ ᱢᱟᱦᱟ ᱰᱤᱡᱮ ᱮᱱᱮᱡᱟ ᱩᱱᱤ ᱫᱚ 5000 ᱴᱟᱠᱟ, ᱡᱟᱦᱟᱸᱭ ᱵᱟᱨ ᱢᱟᱦᱟ ᱩᱱᱤ ᱫᱚ 10,000 ᱴᱟᱠᱟ, ᱟᱨ ᱡᱟᱦᱟᱸᱭ ᱯᱮ ᱢᱟᱦᱟ ᱩᱱᱤ ᱫᱚ 15,000 ᱴᱟᱠᱟ, ᱢᱮᱱᱫᱚ ᱢᱤᱫ ᱢᱟᱦᱟ ᱨᱮ 15,000 ᱴᱟᱠᱟ, ᱚᱱᱠᱟ ᱟᱞᱮ ᱞᱮ᱾ ᱛᱟᱦᱞᱮ ᱱᱩᱭ ᱢᱟᱹᱡᱷᱤ ᱵᱟᱵᱟ ᱦᱟᱜ ᱢᱮᱱ ᱱᱚᱣᱟ ᱢᱮᱱᱟᱜᱼᱟ ᱠᱤ, ᱱᱚᱣᱟ ᱰᱤᱡᱮ ᱵᱚᱠᱥ ᱵᱟᱹᱜᱤ ᱠᱟᱛᱮ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱞᱟᱭᱼᱞᱟᱠᱪᱟᱨ ᱴᱟᱢᱟᱠ ᱛᱩᱢᱫᱟᱜ ᱛᱮᱜᱮ ᱡᱩᱣᱟᱹᱱ ᱠᱩᱲᱤ ᱠᱚᱲᱟ ᱨᱟᱹᱥᱠᱟᱹ ᱨᱚᱢᱚᱡᱽ ᱯᱮ ᱥᱮ ᱮᱱᱮᱡ ᱡᱚᱝ ᱯᱮ, ᱱᱚᱝᱠᱟ ᱢᱮᱱ ᱥᱟᱱᱟᱭᱮ ᱠᱟᱱᱟ ᱠᱤ ᱱᱩᱭ ᱫᱷᱚᱱ ᱛᱤᱛᱨᱤ ᱨᱤᱱ ᱢᱟᱹᱡᱷᱤ ᱵᱟᱵᱟ? ᱢᱟᱪᱮ ᱵᱟᱝᱟ᱾ ᱦᱮᱞᱳ᱾ ᱟᱸᱡᱚᱢᱚᱜ ᱠᱟᱱᱟ ᱜᱚᱝᱠᱮ? ᱦᱮᱞᱳ᱾ ᱟᱸᱡᱚᱢᱚᱜ ᱠᱟᱱᱟ? ᱦᱚᱸ, ᱦᱚᱸ, ᱟᱸᱡᱚᱢᱚᱜ ᱠᱟᱱᱟ᱾ ᱦᱚᱸ, ᱟᱨ ᱢᱤᱫ ᱫᱷᱟᱣ᱾ ᱦᱚᱸ, ᱦᱚᱸ, ᱟᱸᱡᱚᱢᱚᱜ ᱠᱟᱱᱟ, ᱢᱟ ᱞᱟᱹᱭ ᱵᱤᱱ᱾ ᱛᱟᱦᱞᱮ ᱱᱩᱭ ᱫᱷᱚᱱ ᱛᱤᱛᱨᱤ ᱨᱤᱱ ᱢᱟᱹᱡᱷᱤ ᱵᱟᱵᱟ ᱟᱸᱡᱚᱢᱚᱜ ᱠᱟᱱᱟ, ᱢᱟ ᱞᱟᱹᱭ ᱵᱤᱱ᱾ ᱱᱚᱣᱟ ᱢᱮᱱ ᱢᱮᱱᱟᱜᱼᱟ ᱠᱤ, ᱢᱤᱫᱴᱟᱝ ᱟᱛᱳ ᱨᱮ ᱱᱚᱝᱠᱟ ᱞᱮᱠᱟ ᱡᱩᱫᱤ ᱟᱹᱱ ᱟᱹᱨᱤ ᱦᱩᱭᱩᱜ ᱠᱟᱱᱟ, ᱛᱟᱦᱞᱮ ᱱᱩᱠᱩ ᱡᱩᱣᱟᱹᱱ ᱠᱩᱲᱤ ᱠᱚᱲᱟ ᱠᱚ ᱰᱤᱡᱮ ᱵᱚᱠᱥ ᱵᱟᱹᱜᱤ ᱠᱟᱛᱮᱫ ᱱᱚᱝᱠᱟ ᱞᱮᱠᱟ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ, ᱞᱟᱭᱼᱞᱟᱠᱪᱟᱨ, ᱴᱟᱢᱟᱠ ᱛᱩᱢᱫᱟᱜ ᱛᱮᱜᱮ ᱮᱱᱮᱡ ᱨᱮᱱᱟᱜ ᱞᱟᱹᱠᱛᱤ ᱢᱮᱱᱟᱜᱼᱟ, ᱱᱚᱝᱠᱟ ᱞᱮᱠᱟ ᱩᱫᱽᱫᱮᱥᱥᱚ ᱠᱟᱱ ᱛᱟᱭᱟ ᱠᱤ ᱡᱚᱜᱽᱫᱤᱥ ᱢᱩᱨᱢᱩᱣᱟᱜ? ᱱᱚᱣᱟ ᱠᱩᱠᱞᱤᱭ ᱫᱚᱦᱚᱭᱮᱫᱟ᱾ ᱦᱮᱸ, ᱦᱮᱸ, ᱟᱹᱞᱤᱧ ᱢᱟᱞᱤᱧ ᱢᱮᱱᱮᱫ ᱜᱮᱭᱟ, ᱴᱟᱢᱟᱠ ᱛᱩᱢᱫᱟᱜ ᱛᱮᱜᱮ ᱵᱚ ᱮᱱᱮᱡᱟ᱾ ᱦᱮᱸ, ᱚᱱᱟ ᱜᱮᱞᱤᱧ ᱢᱮᱱᱮᱫᱼᱟ, ᱟᱵᱚ ᱫᱚ ᱰᱤᱡᱮ ᱠᱚᱫᱚ ᱟᱵᱚᱣᱟᱜ ᱫᱚ ᱵᱟᱝ ᱠᱟᱱᱟ, ᱟᱵᱚ ᱴᱟᱢᱟᱠ ᱛᱩᱢᱫᱟᱜ ᱛᱮᱜᱮ ᱵᱚ ᱮᱱᱮᱡᱟ᱾ ᱟᱵᱚ ᱴᱟᱢᱟᱠ ᱛᱩᱢᱫᱟᱜ ᱛᱮᱵᱚ, ᱦᱮᱸ, ᱟᱹᱵᱤᱱ ᱜᱟᱹᱭ ᱵᱤᱱ ᱫᱟᱬᱟ ᱠᱮᱫ ᱠᱚ, ᱡᱟᱦᱟᱱᱟᱜ ᱜᱮᱵᱤᱱ ᱤᱭᱟᱹ ᱠᱮᱫ, ᱴᱟᱢᱟᱠ ᱛᱩᱢᱫᱟᱜ ᱵᱟᱫ ᱫᱚ ᱪᱮᱫ ᱦᱚᱸ ᱟᱵᱚ ᱫᱚ ᱮᱦᱚᱵ ᱠᱷᱚᱱ ᱜᱤᱫᱽᱨᱟᱹ ᱡᱟᱱᱟᱢᱚᱜ ᱦᱤᱞᱳᱜ, ᱵᱟᱝ, ᱵᱟᱯᱞᱟᱭᱮᱱ, ᱵᱤᱦᱟᱭᱮᱱ, ᱮᱢᱟᱱᱮᱱ ᱛᱮᱢᱟᱱᱮᱱ, ᱵᱟᱞᱮ ᱫᱚᱝ ᱠᱷᱚᱱ ᱮᱦᱚᱵ ᱠᱟᱛᱮ ᱛᱩᱢᱫᱟᱜ ᱴᱟᱢᱟᱠ ᱜᱮᱵᱚ ᱵᱮᱵᱷᱟᱨᱟ᱾ ᱟᱵᱚ ᱫᱚ ᱚᱱᱟ ᱵᱟᱫ ᱫᱚ ᱵᱟᱝ ᱦᱩᱭᱩᱜᱼᱟ ᱮᱴᱟᱜᱟᱜ ᱫᱚ᱾ ᱟᱫᱚ ᱡᱚᱛᱚ ᱦᱚᱲ ᱫᱚ ᱵᱟᱹᱧ ᱢᱮᱱ ᱜᱚᱫ ᱫᱟᱲᱮᱭᱟᱠᱚ ᱠᱟᱱᱟ, ᱤᱧ ᱫᱚ ᱟᱞᱮ ᱟᱹᱛᱩ ᱠᱟᱛᱷᱟ ᱜᱤᱧ ᱞᱟᱹᱭᱮᱜᱼᱟ᱾ ᱟᱞᱮ ᱟᱹᱛᱩ ᱫᱚ ᱤᱱᱠᱟᱹ ᱫᱷᱟᱨᱟ᱾ ᱟᱨ ᱡᱚᱛᱚ ᱦᱚᱲ ᱤᱧ ᱞᱩᱛᱩᱨ ᱯᱮᱴᱮᱨ ᱠᱟᱛᱮᱧ ᱢᱮᱱ ᱫᱟᱲᱮᱭᱟᱠᱚᱣᱟ ᱪᱮ ᱤᱧ ᱫᱚ ᱢᱤᱫᱴᱟᱝ ᱜᱚᱵᱷᱚᱨᱱᱚᱨ ᱯᱷᱩᱴᱟᱹᱱᱤ ᱞᱮᱠᱟ, "ᱮ, ᱰᱤᱡᱮ ᱵᱚᱱᱫ ᱯᱮ", ᱵᱟᱹᱧ ᱟᱹᱲᱤᱥ ᱟᱠᱚᱣᱟ᱾ ᱟᱹᱛᱩ ᱫᱤᱥᱚᱢ ᱦᱚᱲ ᱚᱠᱚᱭ ᱰᱤᱡᱮ ᱠᱷᱟᱱ ᱟᱨ ᱪᱮᱫ ᱤᱧ ᱢᱮᱱ ᱫᱟᱲᱮᱭᱟᱜᱼᱟ ᱵᱟᱹᱵᱩ? ᱤᱧ ᱥᱟᱫᱷᱟᱨᱚᱱ ᱢᱤᱫᱴᱤᱡ ᱫᱷᱚᱱ ᱪᱤᱛᱨᱤ ᱨᱤᱱ ᱢᱟᱹᱡᱷᱤ ᱠᱟᱹᱱᱟᱹᱧ, ᱤᱧ ᱢᱟ ᱟᱹᱰᱤ ᱢᱟᱨᱟᱝ ᱦᱚᱲ ᱢᱟ ᱪᱤᱞᱤ ᱦᱚᱸᱧ ᱵᱟᱝ ᱠᱟᱱᱟ᱾ ᱟᱫᱚ ᱡᱩᱫᱤ ᱠᱚ ᱟᱸᱡᱚᱢᱮᱫ ᱜᱮᱭᱟ, ᱠᱟᱹᱴᱤᱡ ᱦᱩᱱᱟᱹᱝ ᱱᱚᱝᱠᱟ ᱞᱮᱠᱷᱟᱱ ᱠᱚ ᱟᱠᱚ ᱦᱚᱸ ᱱᱟᱯᱟᱭᱚᱜ ᱜᱮᱭᱟ᱾ ᱰᱤᱡᱮ ᱠᱚᱫᱚ ᱠᱚ ᱵᱚᱱᱫ ᱠᱷᱟᱱ ᱫᱚ ᱟᱹᱰᱤ ᱱᱟᱯᱟᱭᱚᱜᱼᱟ ᱢᱮᱱᱛᱮ ᱟᱹᱞᱤᱧᱟᱜ ᱵᱩᱡᱷᱟᱹᱣ᱾ ᱟᱞᱮ ᱟᱹᱛᱩ ᱨᱮᱢᱟᱞᱮ ᱵᱚᱱᱫ ᱟᱠᱟᱫᱼᱟ, ᱟᱞᱮ ᱫᱚ ᱵᱮᱱᱰ, ᱰᱤᱡᱮ ᱛᱮᱫᱚ ᱵᱟᱢ ᱮᱱᱮᱡ ᱫᱟᱲᱮᱭᱟᱜᱼᱟ, ᱰᱤᱡᱮ ᱛᱮᱫᱚ ᱵᱟᱢ ᱮᱱᱮᱡ ᱫᱟᱲᱮᱭᱟᱜᱼᱟ᱾ ᱟᱭᱢᱟ ᱥᱟᱨᱦᱟᱣ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ ᱚᱠᱛᱚ ᱮᱢ ᱞᱟᱹᱜᱤᱫ, ᱟᱭᱢᱟ ᱟᱢᱟᱜ ᱚᱠᱛᱚ, ᱫᱟᱢᱟᱱ ᱚᱠᱛᱚ ᱮᱢ ᱞᱟᱹᱜᱤᱫ ᱥᱟᱭ ᱥᱟᱭ ᱥᱟᱨᱦᱟᱣ᱾ ᱟᱭᱢᱟ ᱟᱹᱰᱤ ᱟᱹᱰᱤ ᱥᱟᱱᱟᱢ ᱯᱤᱞᱪᱩ ᱜᱟᱲᱟ ᱠᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱱᱚᱣᱟ ᱪᱤᱨᱜᱟᱹᱞ ᱟᱠᱷᱲᱟ ᱱᱚᱝᱠᱟ ᱜᱮ ᱧᱮᱞ ᱟᱠᱟ ᱛᱟᱦᱮᱱ ᱯᱮ, ᱥᱟᱹᱜᱟᱹᱭ ᱵᱚ ᱡᱚᱯᱲᱟᱣ ᱟᱠᱟ ᱛᱟᱦᱮᱱᱟ᱾ ᱟᱨ ᱡᱤᱣᱤᱫ ᱜᱮ ᱡᱤᱭᱚᱱ ᱜᱮ ᱥᱟᱱᱟᱢ ᱯᱤᱞᱪᱩ ᱜᱟᱲᱟ ᱠᱚ ᱛᱟᱵᱚᱱ ᱛᱟᱦᱮᱱ ᱯᱮ᱾ ᱟᱹᱞᱤᱧ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱮᱠᱫᱚᱢ ᱟᱭᱢᱟ ᱥᱟᱨᱦᱟᱣ᱾